ᱱᱚᱣᱟ ᱡᱟᱦᱟᱸ ᱪᱤᱛᱟᱹᱨ ᱟᱯᱮ ᱯᱮ ᱧᱮᱞᱮᱫ ᱠᱟᱱᱟ, ᱱᱚᱣᱟ ᱪᱤᱛᱟᱹᱨ ᱫᱚ ᱠᱟᱱᱟ ᱵᱟᱝᱞᱟᱫᱮᱥ ᱨᱮᱭᱟᱜ, ᱡᱟᱦᱟᱸ ᱨᱮ ᱥᱟᱱᱛᱟᱲ ᱠᱚ ᱥᱟᱶ ᱦᱩᱭ ᱟᱠᱟᱱ ᱱᱟᱦᱟᱪᱟᱨ ᱨᱮᱭᱟᱜ ᱵᱤᱪᱟᱹᱨ ᱨᱮᱭᱟᱜ ᱫᱟᱹᱵᱤ ᱛᱮ ᱨᱳᱰ ᱨᱮ ᱢᱟᱱᱚᱵ ᱥᱨᱤᱝᱠᱷᱚᱞᱟ ᱵᱮᱱᱟᱣ ᱠᱟᱛᱮ ᱦᱩᱞᱥᱟᱹᱭᱮᱫ ᱠᱟᱱᱟ ᱠᱚ᱾ ᱱᱚᱣᱟ ᱡᱟᱦᱟᱸ ᱦᱩᱞᱥᱟᱹᱭ ᱦᱩᱭᱩᱜ ᱠᱟᱱᱟ ᱵᱟᱝᱞᱟᱫᱮᱥ ᱨᱮᱭᱟᱜ ᱥᱟᱦᱮᱵ ᱵᱟᱡᱟᱨ ᱡᱤᱨᱳ ᱯᱚᱭᱮᱱᱴ ᱨᱮ, ᱱᱚᱣᱟ ᱦᱩᱞᱥᱟᱹᱭ ᱠᱟᱹᱢᱤ ᱦᱚᱨᱟ ᱠᱚ ᱥᱟᱯᱲᱟᱣ ᱟᱠᱟᱫ ᱛᱟᱦᱮᱱᱟ᱾ ᱪᱮᱫᱟᱜ ᱠᱚ ᱦᱩᱞᱥᱟᱹᱭ ᱫᱟ ᱱᱩᱠᱩ ᱵᱟᱝᱞᱟᱫᱮᱥ ᱨᱮᱱ ᱥᱟᱱᱛᱟᱲ, ᱱᱚᱣᱟ ᱵᱟᱵᱚᱛ ᱛᱮᱦᱚᱸ ᱥᱟᱢᱮᱞᱟᱭ ᱥᱟᱹᱦᱤᱡ ᱤᱧ ᱞᱟᱹᱭ ᱟᱯᱮ ᱜᱮ᱾ ᱱᱤᱭᱟᱹ ᱥᱮᱨᱢᱟ ᱨᱮᱭᱟᱜ ᱡᱟᱱᱩᱣᱟᱨᱤ ᱪᱟᱸᱫᱳ ᱢᱮᱱᱫᱚ 4 ᱡᱟᱱᱩᱣᱟᱨᱤ ᱦᱤᱞᱳᱜ ᱵᱟᱝᱞᱟᱫᱮᱥ ᱨᱮ ᱥᱟᱱᱛᱟᱲ ᱪᱮᱛᱟᱱ ᱱᱟᱦᱟᱪᱟᱨ ᱨᱮᱭᱟᱜ ᱢᱤᱫ ᱜᱷᱚᱴᱚᱱ ᱵᱟᱲᱟᱭ ᱟᱠᱟᱱᱟ᱾ ᱵᱟᱝᱞᱟᱫᱮᱥ ᱨᱮᱭᱟᱜ ᱜᱳᱵᱟᱱᱫᱟ ᱜᱳᱵᱤᱱᱫᱜᱚᱸᱡᱽ ᱨᱮ ᱦᱟᱥᱟ ᱵᱤᱵᱟᱫ ᱤᱫᱤ ᱠᱟᱛᱮ ᱚᱸᱰᱨᱮᱱ ᱢᱤᱫᱴᱟᱝ ᱥᱛᱷᱟᱱᱤᱭᱚ ᱤᱭᱩᱱᱤᱭᱚᱱ ᱯᱚᱨᱤᱥᱚᱫ ᱨᱤᱱᱤᱡ ᱚᱫᱷᱭᱚᱠᱥ, ᱡᱟᱦᱟᱸᱭᱟᱜ ᱧᱩᱛᱩᱢ ᱨᱟᱯᱷᱤᱠᱩᱞ ᱤᱥᱞᱟᱢ ᱧᱩᱛᱩᱢ ᱠᱟᱱ ᱛᱟᱭᱟ, ᱢᱤᱫᱴᱟᱝ ᱟᱹᱫᱤᱵᱟᱹᱥᱤ ᱥᱟᱱᱛᱟᱲ ᱛᱤᱨᱞᱟᱹ ᱫᱟᱞ ᱠᱟᱛᱮ ᱩᱱᱤᱭᱟᱜ ᱚᱲᱟᱜ ᱨᱮ ᱥᱮᱸᱜᱮᱞ ᱟᱛᱟᱨ ᱟᱠᱟᱫᱟᱭ᱾ ᱵᱟᱝᱞᱟᱫᱮᱥ ᱢᱤᱰᱤᱭᱟ ᱞᱮᱠᱟᱛᱮ ᱵᱟᱲᱟᱭ ᱠᱟᱱᱟ ᱡᱮ ᱯᱟᱨᱚᱢᱮᱱ 4 ᱡᱟᱱᱩᱣᱟᱨᱤ ᱦᱤᱞᱳᱜ ᱧᱤᱫᱟᱹ 11 ᱵᱟᱡᱮ ᱚᱠᱛᱚ ᱨᱟᱡᱟᱵᱤᱨᱤ ᱴᱚᱴᱷᱟ ᱨᱮᱭᱟᱜ ᱵᱟᱨᱟᱴᱟ ᱟᱛᱳ ᱨᱮ ᱦᱩᱭ ᱟᱠᱟᱱᱟ ᱜᱷᱚᱴᱚᱱ᱾ ᱡᱟᱦᱟᱸᱭ ᱥᱟᱱᱛᱟᱲ ᱜᱚᱜᱚ ᱦᱚᱲ ᱠᱚ ᱫᱟᱞ ᱟᱠᱟᱫᱮᱭᱟ, ᱩᱱᱤᱭᱟᱜ ᱧᱩᱛᱩᱢ ᱠᱟᱱᱟ ᱯᱷᱤᱞᱳᱢᱮᱱᱟ ᱦᱟᱸᱥᱫᱟ, ᱡᱟᱦᱟᱸᱭᱟᱜ ᱩᱢᱮᱨ ᱫᱚ 55 ᱥᱮᱨᱢᱟ ᱠᱟᱱ ᱛᱟᱭᱟ᱾ ᱱᱚᱣᱟ ᱫᱟᱞ ᱜᱷᱚᱴᱚᱱ ᱨᱮ ᱜᱷᱟᱹᱞ ᱟᱠᱟᱱ ᱩᱱᱤ ᱥᱟᱱᱛᱟᱲ ᱛᱤᱨᱞᱟᱹᱣᱟᱜ ᱱᱮᱭᱟᱭ ᱞᱟᱹᱜᱤᱫ ᱛᱮ ᱱᱩᱠᱩ ᱵᱟᱝᱞᱟᱫᱮᱥ ᱨᱮᱭᱟᱜ ᱥᱟᱦᱮᱵ ᱵᱟᱡᱟᱨ ᱡᱤᱨᱳ ᱯᱚᱭᱮᱱᱴ ᱨᱮ ᱦᱤᱭᱩᱢᱮᱱ ᱨᱟᱭᱤᱴ ᱰᱤᱯᱷᱮᱱᱥ ᱯᱷᱳᱨᱟᱢ ᱨᱟᱡᱽᱥᱟᱦᱤ ᱯᱟᱦᱴᱟ ᱠᱷᱚᱱᱟᱜ ᱚᱛᱮ ᱢᱟᱦᱟ ᱢᱮᱱᱫᱚ 6 ᱡᱟᱱᱩᱣᱟᱨᱤ ᱦᱤᱞᱳᱜ ᱱᱚᱣᱟ ᱦᱩᱞᱥᱟᱹᱭ ᱠᱟᱹᱢᱤ ᱦᱚᱨᱟ ᱠᱚ ᱥᱟᱯᱲᱟᱣ ᱟᱠᱟᱫ ᱛᱟᱦᱮᱱᱟ᱾ আসলে এই যে গোবিন্দগঞ্জ উপজেলায় যে সাঁওতালদের উপরে, এক নারীর উপরে যে নির্যাতনের ঘটনা ঘটেছে, এতে আদিবাসীরা, সাঁওতালরা অনেক মানে আতঙ্কগ্রস্ত। শুধু তাই নয়, সেখানে আগুন দেওয়া হয়েছে, আদিবাসীর ঘর বাড়িতে আগুন দেওয়া হয়েছে। তো আমরা নিন্দা জানিয়েছি এবং দোষীদের করেছি। এবং এখানে দেখেছি যে বর্তমান সরকারের ভূমিকায় আমরা সন্তুষ্ট। এখানে চেয়ারম্যানকে গ্রেপ্তার করেছে এবং আমরা চাই সকলে যারা দোষী, যারা এই ঘটনার সঙ্গে জড়িত, তাদেরকে সবাই আইনের আওতায় আনুক। এই আমরা চাই বৈষম্য বিরোধী, বৈষম্য যাতে না ঘটে, সবাই যাতে এই দেশে ভালোভাবে থাকতে পারি, এই কামনা করি। ᱱᱚᱣᱟ ᱦᱩᱞᱥᱟᱹᱭ ᱨᱮ ᱥᱮᱞᱮᱫ ᱟᱠᱟᱱ ᱥᱟᱱᱛᱟᱲ ᱠᱚᱣᱟᱜ ᱱᱚᱣᱟ ᱞᱟᱹᱭ ᱡᱮ ᱯᱟᱨᱚᱢᱮᱱ 4 ᱡᱟᱱᱩᱣᱟᱨᱤ ᱦᱤᱞᱳᱜ ᱡᱟᱦᱟᱸ ᱯᱷᱤᱞᱳᱢᱤᱱ ᱦᱟᱸᱥᱫᱟ ᱧᱩᱛᱩᱢᱟᱱ ᱢᱤᱫᱴᱟᱝ ᱥᱟᱱᱛᱟᱲ ᱜᱚᱜᱚ ᱦᱚᱲ ᱪᱮᱛᱟᱱ ᱨᱮ ᱡᱟᱦᱟᱸ ᱫᱟᱞ ᱜᱷᱚᱴᱚᱱ ᱦᱩᱭ ᱟᱠᱟᱱᱟ, ᱡᱟᱦᱟᱸ ᱫᱟᱞ ᱜᱷᱚᱴᱚᱱ ᱛᱟᱭᱚᱢ ᱩᱱᱤ ᱱᱤᱛ ᱦᱚᱥᱯᱤᱴᱟᱞ ᱨᱮ ᱵᱷᱚᱨᱛᱤ ᱢᱮᱱᱟᱭ ᱟᱠᱟᱫᱮᱭᱟ ᱟᱨ ᱱᱚᱣᱟ ᱨᱮᱭᱟᱜ ᱵᱤᱪᱟᱹᱨ ᱨᱮᱭᱟᱜ ᱫᱟᱹᱵᱤ ᱤᱫᱤ ᱠᱟᱛᱮ ᱟᱞᱮ ᱛᱮᱦᱮᱧ ᱱᱚᱣᱟ ᱢᱟᱱᱚᱵ ᱥᱨᱤᱝᱠᱷᱚᱞᱟ ᱞᱮ ᱵᱮᱱᱟᱣ ᱟᱠᱟᱫᱟ᱾ দাবি হচ্ছে যে ফিলিমোনা যে হাঁসদাকে নির্যাতন করা হয়েছে, প্রচণ্ড মারধর করা হয়েছে এবং সে অজ্ঞান অবস্থায় তাকে শহীদ জিয়া রহমান মেডিকেল কলেজে ভর্তি করা হয়েছে এবং অনেক আদিবাসী ভাই বোনদেরও মারা হয়েছে এবং ঘর বাড়ি পুড়িয়ে দেওয়া হয়েছে। তার আমরা সুষ্ঠু বিচার চাই। যারা এই এমন কার্য করেছেন তার আমরা বিচার চাই এবং এর বিচার অতীতে হয় নাই বলেই একের পর এক বিচার হচ্ছে, বিচার মানে এই নির্যাতন হচ্ছে। এই নির্যাতন থেকে আমরা মুক্ত পেতে চাই। আমাদের এই দাবি আমরা শুরু করেছি সারা দেশে। আমাদের দাবি না মানা পর্যন্ত, আমাদের সুফল না পাওয়া পর্যন্ত আমরা মাঠে আছি এবং থাকব। এবং বারবার সাঁওতাল হত্যা হয়েছে সেখানে, আপনারা জানেন, বাগদা ফার্মের সাঁওতাল তিনজন হত্যা হয়েছে, অনেক অসংখ্য আমার আদিবাসী ভাই বোনেরা নির্যাতন হয়েছে, তার বিচার আমরা পাই নাই, বরঞ্চ আদিবাসীদেরকে আসামি করা হয়েছিল এবং আসামিদেরকে হেনস্থা করার চেষ্টা করা হয়েছিল। এখন আমরা যেটা বলতে চাই, সরকার পরিবর্তন হয়েছে, এখন যারা আছেন তাদেরকে ধন্যবাদ জানাই যে এই গতকাল একজনকে অ্যারেস্ট করেছেন। আমরা আশা করব এই সরকারের কাছে যে সকল যে আসামি ᱵᱟᱝᱞᱟᱫᱮᱥ ᱨᱮᱭᱟᱜ ᱱᱚᱣᱟ ᱡᱟᱦᱟᱸ ᱥᱟᱱᱛᱟᱲ ᱛᱤᱨᱞᱟᱹ ᱪᱮᱛᱟᱱ ᱱᱟᱦᱟᱪᱟᱨ ᱨᱮᱭᱟᱜ ᱡᱟᱦᱟᱸ ᱜᱷᱚᱴᱚᱱ ᱦᱮᱡ ᱟᱠᱟᱱᱟ, ᱡᱟᱦᱟᱸ ᱵᱟᱵᱚᱫ ᱛᱮ ᱱᱩᱠᱩ ᱦᱚᱲ ᱦᱩᱞᱥᱟᱹᱭᱮᱫ ᱠᱟᱱᱟ ᱠᱚ ᱵᱟᱝᱞᱟᱫᱮᱥ ᱨᱮ, ᱱᱚᱣᱟ ᱵᱟᱵᱚᱫ ᱛᱮᱦᱚᱸ ᱥᱟᱢᱤᱞᱟ ᱥᱮᱫ ᱵᱚᱱ ᱵᱟᱲᱟᱭ ᱞᱟᱹᱜᱤᱫ ᱡᱮ ᱪᱮᱫ ᱦᱩᱭ ᱠᱟᱱ ᱛᱟᱦᱮᱱᱟ 4 ᱡᱟᱱᱩᱣᱟᱨᱤ ᱦᱤᱞᱳᱜ ᱟᱨ ᱪᱮᱫᱟᱜ ᱮ ᱫᱟᱞ ᱦᱚᱪᱚ ᱟᱠᱟᱱᱟᱭ ᱩᱱᱤ ᱥᱟᱱᱛᱟᱲ ᱛᱤᱨᱞᱟᱹ ᱡᱟᱦᱟᱸᱭᱟᱜ ᱧᱩᱛᱩᱢ ᱯᱷᱤᱞᱳᱱᱤᱢᱟ ᱦᱟᱸᱥᱫᱟ ᱠᱟᱱ ᱛᱟᱭᱟ᱾ ᱵᱟᱝᱞᱟᱫᱮᱥ ᱨᱮᱭᱟᱜ ᱱᱚᱣᱟ ᱡᱟᱦᱟᱸ ᱜᱳᱵᱤᱱᱫᱜᱚᱸᱡᱽ ᱨᱮᱭᱟᱜ ᱥᱟᱠᱟᱦᱟᱨᱟ ᱥᱟᱝ ᱨᱮ ᱢᱮᱱᱟᱜ ᱟᱠᱟᱫ ᱵᱟᱨᱟᱴᱴᱟ ᱨᱮ ᱡᱟᱦᱟᱸ ᱟᱹᱫᱤᱵᱟᱹᱥᱤ ᱟᱹᱛᱩ ᱢᱮᱱᱟᱜ ᱟᱠᱟᱫᱟ, ᱚᱱᱟ ᱟᱹᱛᱩ ᱨᱮ ᱡᱳᱟᱥ ᱢᱩᱨᱢᱩᱣᱟᱜ ᱱᱤᱡᱮᱨ ᱚᱛ ᱦᱟᱥᱟ ᱢᱮᱱᱟᱜ ᱟᱠᱟᱫᱟ᱾ ᱟᱨ ᱚᱱᱟ ᱚᱛ ᱦᱟᱥᱟ ᱨᱮ ᱚᱸᱰᱮ ᱨᱮᱱ ᱢᱤᱫᱴᱟᱝ ᱥᱛᱷᱟᱱᱤᱭᱚ ᱱᱮᱛᱟ ᱡᱟᱦᱟᱸᱭᱟᱜ ᱧᱩᱛᱩᱢ ᱠᱟᱱᱟ ᱨᱟᱯᱷᱤᱠᱩᱞ ᱤᱥᱞᱟᱢ, 10 ᱵᱟᱡᱮ ᱚᱠᱛᱚ ᱚᱱᱟ ᱚᱛ ᱦᱟᱥᱟ ᱫᱚᱠᱷᱚᱞ ᱞᱟᱹᱜᱤᱫ ᱛᱮ ᱟᱡ ᱚᱱᱟ ᱦᱟᱥᱟ ᱨᱮ ᱢᱤᱫ ᱦᱟᱥᱟ ᱠᱚᱭ ᱵᱷᱚᱨᱟᱴᱮᱫ ᱠᱟᱱ ᱛᱟᱦᱮᱱᱟ, ᱩᱱ ᱚᱠᱛᱚ ᱚᱱᱟ ᱟᱛᱳ ᱨᱮᱱ ᱜᱮ ᱢᱤᱫᱴᱟᱝ ᱥᱟᱱᱛᱟᱲ ᱠᱚᱲᱟ ᱩᱱᱤ ᱟᱴᱚᱠ ᱞᱟᱹᱜᱤᱫ ᱛᱮ ᱠᱩᱨᱩᱢᱩᱴᱩ ᱞᱮᱫᱟᱭ᱾ ᱢᱮᱱᱠᱷᱟᱱ ᱚᱱᱟ ᱠᱩᱨᱩᱢᱩᱴᱩ ᱛᱟᱭᱚᱢ ᱩᱱᱤ ᱥᱟᱱᱛᱟᱲ ᱠᱚᱲᱟ ᱟᱹᱰᱤ ᱡᱟᱹᱥᱛᱤ ᱮ ᱫᱟᱞ ᱦᱚᱪᱚ ᱟᱠᱟᱱᱟᱭ, ᱡᱟᱦᱟᱸ ᱠᱷᱟᱹᱛᱤᱨ ᱛᱮ ᱱᱤᱛ ᱦᱚᱥᱯᱤᱴᱟᱞ ᱨᱮ ᱵᱷᱚᱨᱛᱤ ᱢᱮᱱᱟᱭ ᱠᱟᱫᱮᱭᱟ᱾ ᱚᱸᱰᱮ ᱨᱮᱱ ᱥᱛᱷᱟᱱᱤᱭᱚ ᱦᱚᱲ ᱠᱚᱣᱟᱜ ᱞᱟᱹᱭ ᱞᱮᱠᱟᱛᱮ ᱵᱟᱲᱟᱭ ᱠᱟᱱᱟ ᱡᱮ ᱱᱩᱭ ᱡᱟᱦᱟᱸᱭ ᱨᱟᱯᱷᱤᱠᱩᱞ ᱤᱥᱞᱟᱢ ᱢᱮᱱᱟᱭ ᱠᱟᱫᱮᱭᱟ, ᱱᱩᱭ ᱫᱚ ᱢᱤᱫᱴᱟᱝ ᱵᱤᱮᱱᱯᱤ ᱨᱮᱱ ᱟᱹᱜᱩᱣᱟᱹᱱ ᱠᱟᱱᱟᱭ᱾ ᱱᱚᱣᱟ ᱡᱚᱠᱷᱚᱱ ᱦᱟᱥᱟ ᱵᱷᱚᱨᱟᱴ ᱠᱟᱹᱢᱤ ᱦᱚᱨᱟ ᱪᱟᱞᱟᱜ ᱠᱟᱱ ᱛᱟᱦᱮᱱᱟ, ᱩᱱ ᱚᱠᱛᱚ ᱡᱟᱦᱟᱸᱭ ᱥᱟᱱᱛᱟᱲ ᱠᱚᱲᱟ ᱠᱚ ᱫᱟᱞ ᱟᱠᱟᱫᱮᱭᱟ, ᱩᱱᱤ ᱨᱮᱱ ᱵᱚᱭᱦᱟ ᱵᱤᱴᱤ ᱥᱚᱨᱮᱱ ᱞᱟᱹᱭ ᱠᱟᱫᱟ ᱡᱮ ᱡᱚᱠᱷᱚᱱ ᱤᱧ ᱟᱸᱡᱚᱢ ᱛᱤᱭᱟᱹᱜ ᱠᱮᱫᱟ ᱡᱮ ᱤᱧ ᱵᱚᱭᱦᱟ ᱠᱚ ᱫᱟᱞᱮ ᱠᱟᱱᱟ, ᱩᱱ ᱚᱠᱛᱚ ᱤᱧ ᱚᱸᱰᱮᱧ ᱪᱟᱞᱟᱣ ᱮᱱᱟ ᱟᱨ ᱚᱸᱰᱮ ᱪᱟᱞᱟᱣ ᱠᱟᱛᱮ ᱵᱟᱧᱪᱟᱣ ᱤᱧ ᱠᱩᱨᱩᱢᱩᱴᱩ ᱠᱮᱫᱟ, ᱢᱮᱱᱠᱷᱟᱱ ᱚᱸᱰᱮ ᱛᱟᱦᱮᱸ ᱠᱟᱱ ᱪᱮᱭᱟᱨᱢᱮᱱ ᱤᱧ ᱴᱷᱮᱸᱜᱟ ᱛᱮᱭ ᱫᱟᱞ ᱠᱤᱫᱤᱧᱟᱭ᱾ ᱟᱨ ᱩᱱ ᱚᱠᱛᱚ ᱤᱧ ᱜᱚᱜᱚ ᱚᱱᱟ ᱴᱷᱮᱸᱜᱟ ᱥᱟᱵ ᱞᱮᱫᱟᱭ ᱟᱨ ᱥᱟᱵ ᱛᱟᱭᱚᱢ ᱪᱮᱭᱟᱨᱢᱮᱱ ᱤᱧ ᱜᱚᱜᱚᱭ ᱫᱟᱞ ᱠᱮᱫᱮᱭᱟᱭ᱾ ᱤᱧ ᱜᱚᱜᱚᱣᱟᱜ ᱧᱩᱛᱩᱢ ᱫᱚ ᱯᱷᱤᱞᱳᱢᱳᱱᱳ ᱦᱟᱸᱥᱫᱟ ᱠᱟᱱ ᱛᱟᱭᱟ᱾ ᱱᱚᱣᱟ ᱫᱟᱞ ᱛᱟᱭᱚᱢ ᱤᱧ ᱜᱚᱜᱚᱣᱟᱜ ᱞᱩᱛᱩᱨ ᱠᱷᱚᱱᱟᱜ ᱢᱟᱭᱟᱝ ᱡᱚᱨᱚ ᱮᱛᱚᱦᱚᱵ ᱮᱱᱟ ᱟᱨ ᱩᱱᱤ ᱟᱹᱰᱤ ᱡᱟᱹᱥᱛᱤ ᱜᱷᱟᱹᱞ ᱠᱟᱱ ᱛᱟᱦᱮᱱᱟᱭ᱾ ᱤᱱᱟᱹ ᱛᱟᱭᱚᱢ ᱩᱱᱤ ᱪᱤᱠᱤᱛᱥᱟ ᱞᱟᱹᱜᱤᱫ ᱛᱮ ᱨᱤᱡᱟᱣ ᱟᱦᱢᱚᱫ ᱠᱚᱞᱮᱡᱽ ᱦᱟᱥᱯᱟᱛᱟᱞ ᱨᱮᱠᱚ ᱨᱮᱯᱷᱟᱨ ᱠᱮᱫᱮᱭᱟ᱾ ᱱᱚᱣᱟ ᱡᱟᱦᱟᱸ 4 ᱡᱟᱱᱩᱣᱟᱨᱤ ᱦᱤᱞᱳᱜ ᱵᱟᱝᱞᱟᱫᱮᱥ ᱨᱮ ᱡᱟᱦᱟᱸ ᱥᱟᱱᱛᱟᱲ ᱛᱤᱨᱞᱟᱹ ᱥᱟᱞᱟᱜ ᱱᱟᱦᱟᱪᱟᱨ ᱦᱩᱭ ᱟᱠᱟᱱᱟ, ᱱᱚᱣᱟ ᱱᱟᱦᱟᱪᱟᱨ ᱨᱮᱭᱟᱜ ᱵᱤᱪᱟᱹᱨ ᱛᱮᱜᱮ ᱵᱟᱝᱞᱟᱫᱮᱥ ᱨᱮᱱ ᱥᱟᱱᱛᱟᱲ ᱠᱚ ᱢᱟᱱᱚᱵ ᱥᱨᱤᱝᱠᱷᱚᱞᱟ ᱵᱮᱱᱟᱣ ᱠᱟᱛᱮ ᱫᱟᱹᱵᱤ ᱠᱚ ᱨᱟᱠᱟᱵ ᱟᱠᱟᱫᱟ ᱡᱮ ᱱᱚᱝᱠᱟ ᱥᱟᱱᱛᱟᱲ ᱪᱮᱛᱟᱱ ᱨᱮ ᱱᱟᱦᱟᱪᱟᱨ ᱡᱟᱦᱟᱸ ᱦᱩᱭᱩᱜ ᱠᱟᱱᱟ, ᱱᱚᱣᱟ ᱪᱮᱛᱟᱱ ᱨᱮ ᱫᱳᱥᱤᱫᱟᱨ ᱥᱟᱹᱥᱛᱤ ᱠᱚ ᱧᱟᱢ ᱢᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱵᱟᱝᱞᱟᱫᱮᱥ ᱨᱮ ᱟᱹᱫᱤᱵᱟᱹᱥᱤ ᱛᱤᱨᱞᱟᱹ ᱫᱟᱞ ᱟᱨ ᱟᱠᱚᱣᱟᱜ ᱚᱲᱟᱜ ᱨᱮ ᱥᱮᱸᱜᱮᱞ ᱫᱷᱚᱨᱟᱣ ᱨᱮᱱᱟᱜ ᱚᱵᱷᱤᱡᱳᱜᱽ ᱨᱟᱠᱟᱵ ᱞᱮᱱᱟ ᱜᱟᱭᱵᱟᱱᱫᱷᱟᱨ ᱜᱳᱵᱤᱱᱫᱜᱚᱸᱡᱽ ᱨᱮ᱾ ᱡᱚᱢᱤ ᱵᱤᱵᱟᱹᱫ ᱤᱫᱤ ᱠᱟᱛᱮ ᱟᱹᱫᱤᱵᱟᱹᱥᱤ ᱥᱟᱱᱛᱟᱲ ᱛᱤᱨᱞᱟᱹ ᱫᱟᱞ ᱛᱚᱞ ᱟᱨ ᱤᱱᱟᱹ ᱯᱚᱨᱮ ᱚᱲᱟᱜ ᱨᱮ ᱥᱮᱸᱜᱮᱞ ᱫᱷᱚᱨᱟᱣ ᱨᱮᱱᱟᱜ ᱚᱵᱷᱤᱡᱳᱜᱽ ᱨᱟᱠᱟᱵ ᱞᱮᱱᱟ ᱞᱳᱠᱟᱞ ᱤᱭᱩᱱᱤᱭᱚᱱ ᱯᱚᱨᱤᱥᱚᱫ ᱨᱮᱱ ᱪᱮᱭᱟᱨᱢᱮᱱ ᱨᱟᱯᱷᱤᱠᱩᱞ ᱤᱥᱞᱟᱢ ᱵᱤᱨᱩᱫᱽ ᱨᱮ᱾ ᱜᱳᱵᱤᱱᱫᱜᱚᱸᱡᱽ ᱨᱮᱱᱟᱜ ᱥᱟᱠᱟᱦᱟᱨ ᱵᱚᱨᱚᱛ ᱨᱮᱱᱟᱜ ᱟᱹᱫᱤᱵᱟᱹᱥᱤ ᱟᱛᱳ ᱨᱮᱱ ᱡᱚᱭᱟᱥ ᱢᱩᱨᱢᱩ ᱧᱩᱛᱩᱢᱟᱱ ᱢᱤᱫ ᱥᱟᱱᱛᱟᱲ ᱦᱚᱲᱟᱜ ᱯᱚᱭᱛᱨᱤᱠ 16 ᱥᱚᱛᱟᱝᱥᱚ ᱡᱚᱢᱤ ᱛᱟᱦᱮᱸ ᱠᱟᱱᱟ, ᱢᱮᱱᱠᱷᱟᱱ ᱞᱳᱠᱟᱞ ᱤᱭᱩᱱᱤᱭᱚᱱ ᱯᱚᱨᱤᱥᱚᱫ ᱨᱮᱱ ᱪᱮᱭᱟᱨᱢᱮᱱ ᱨᱚᱯᱷᱤᱠᱩᱞ ᱤᱥᱞᱟᱢ ᱧᱩᱛᱩᱢᱟᱱ ᱥᱛᱷᱟᱱᱤᱭᱚ ᱱᱮᱛᱟ ᱟᱡᱨᱮᱱ ᱫᱚᱞᱵᱚᱞ ᱠᱚ ᱤᱫᱤ ᱠᱟᱛᱮ ᱦᱟᱥᱟ ᱵᱷᱚᱨᱟᱴ ᱮ ᱪᱩᱰᱟᱹᱣ ᱞᱮᱱᱟᱭ᱾ ᱦᱟᱥᱟ ᱵᱷᱚᱨᱟᱴ ᱧᱮᱞ ᱠᱟᱛᱮ ᱟᱛᱳ ᱨᱮᱱ ᱟᱹᱫᱤᱵᱟᱹᱥᱤ ᱦᱚᱲ ᱵᱟᱫᱷᱟ ᱠᱚ ᱮᱢ ᱞᱮᱫᱟ᱾ ᱩᱱ ᱚᱠᱛᱚ ᱜᱮ ᱩᱱᱤ ᱥᱛᱷᱟᱱᱤᱭᱚ ᱢᱤᱫᱴᱟᱝ ᱱᱮᱛᱟᱭ ᱛᱟᱦᱮᱸ ᱠᱟᱱᱟ, ᱥᱛᱷᱟᱱᱤᱭᱚ ᱱᱮᱛᱟ ᱱᱤᱠᱳᱞᱟᱥ ᱢᱩᱨᱢᱩ ᱧᱩᱛᱩᱢᱟᱱ ᱢᱤᱫ ᱥᱟᱱᱛᱟᱲ ᱦᱚᱲ ᱫᱟᱞ ᱛᱚᱞ ᱠᱟᱛᱮ ᱠᱚ ᱞᱟᱜᱟ ᱞᱮᱫᱮᱭᱟ᱾ ᱤᱱᱟᱹ ᱯᱚᱨᱮ ᱟᱛᱳ ᱦᱚᱲ ᱪᱟᱞᱟᱣ ᱞᱮᱱᱠᱷᱟᱱ ᱩᱱᱠᱩ ᱦᱚᱸᱠᱚ ᱫᱟᱞ ᱞᱮᱫ ᱠᱚᱣᱟ᱾ ᱥᱟᱶᱛᱮ ᱯᱷᱤᱞᱳᱢᱤᱱᱟ ᱧᱩᱛᱩᱢᱟᱱ ᱢᱤᱫ ᱛᱤᱨᱞᱟᱹᱭ ᱛᱟᱦᱮᱸ ᱠᱟᱱᱟ, ᱩᱱᱤ ᱦᱚᱸ ᱵᱮᱵᱟᱹᱲᱤᱡ ᱠᱚ ᱫᱟᱞ ᱞᱮᱫᱮᱭᱟ, ᱡᱟᱦᱟᱸ ᱠᱷᱟᱹᱛᱤᱨ ᱛᱮ ᱩᱱᱤᱭᱟᱜ ᱞᱩᱛᱩᱨ ᱠᱷᱚᱱ ᱢᱟᱭᱟᱢ ᱦᱚᱸ ᱛᱩᱫ ᱞᱮᱱᱟ ᱟᱨ ᱤᱱᱟᱹ ᱯᱚᱨᱮ ᱜᱮ ᱩᱱᱤ ᱦᱚᱥᱯᱤᱴᱟᱞ ᱨᱮᱠᱚ ᱵᱷᱚᱨᱛᱤ ᱞᱮᱫᱮᱭᱟ᱾ ᱟᱹᱫᱤᱵᱟᱹᱥᱤ ᱠᱚ ᱪᱮᱛᱟᱱ ᱨᱮ ᱱᱟᱦᱟᱪᱟᱨ ᱨᱮᱱᱟᱜ ᱠᱷᱚᱵᱚᱨ ᱯᱨᱟᱭ ᱯᱨᱟᱭ ᱜᱮ ᱵᱟᱲᱟᱭ ᱧᱟᱢᱚᱜ ᱠᱟᱱᱟ ᱟᱨ ᱱᱚᱣᱟ ᱨᱤᱥᱮᱱᱴ ᱵᱟᱝᱞᱟᱫᱮᱥ ᱨᱮᱱᱟᱜ ᱠᱷᱚᱵᱚᱨ ᱠᱟᱱᱟ᱾ ᱟᱨ ᱱᱚᱣᱟ ᱵᱟᱵᱚᱫ ᱛᱮᱜᱮ ᱤᱧ ᱥᱟᱞᱟᱜ ᱱᱤᱛ ᱟᱨᱦᱚᱸ ᱢᱤᱫ ᱫᱷᱟᱣ ᱡᱚᱯᱲᱟᱣ ᱟᱠᱟᱱᱟᱭ ᱠᱷᱳᱠᱚᱱ ᱥᱩᱭᱛᱮᱱ ᱢᱩᱨᱢᱩ, ᱥᱮᱠᱨᱮᱴᱟᱨᱤ, ᱡᱟᱛᱤᱭᱚ ᱟᱹᱫᱤᱵᱟᱹᱥᱤ ᱯᱚᱨᱤᱥᱚᱫ ᱨᱮᱱ ᱤᱱᱴᱟᱨᱱᱮᱥᱱᱟᱞ ᱮᱯᱷᱮᱭᱟᱨᱥ᱾ ᱜᱚᱢᱠᱮ, ᱟᱭᱢᱟ ᱥᱟᱨᱦᱟᱣ ᱤᱧ ᱥᱟᱞᱟᱜ ᱡᱚᱯᱲᱟᱣ ᱞᱟᱹᱜᱤᱫ ᱛᱮ᱾ ᱡᱚᱦᱟᱨ ᱜᱮ ᱜᱚᱢᱠᱮ᱾ ᱮᱱᱠᱷᱟᱱ ᱜᱚᱢᱠᱮ, ᱡᱟᱦᱟᱸ ᱠᱷᱚᱵᱚᱨ ᱵᱟᱲᱟᱭ ᱞᱮᱱᱟ, ᱟᱹᱫᱤᱵᱟᱹᱥᱤ ᱦᱚᱲ ᱥᱚᱢᱮᱛ ᱟᱹᱫᱤᱵᱟᱹᱥᱤ ᱛᱤᱨᱞᱟᱹ ᱦᱚᱸᱠᱚ ᱫᱟᱞ ᱛᱚᱞ ᱞᱮᱫᱮᱭᱟ, ᱥᱟᱶᱛᱮ ᱚᱲᱟᱜ ᱨᱮ ᱥᱮᱸᱜᱮᱞ ᱦᱚᱸᱠᱚ ᱫᱷᱚᱨᱟᱣ ᱞᱮᱫᱟ᱾ ᱮᱱᱠᱷᱟᱱ ᱩᱱᱠᱩ ᱱᱟᱦᱟᱪᱟᱨ ᱟᱠᱟᱱ ᱦᱚᱲ ᱵᱤᱪᱟᱹᱨ ᱠᱚ ᱧᱟᱢ ᱠᱮᱫᱟ ᱥᱮ ᱵᱟᱝ ᱜᱚᱢᱠᱮ? ᱩᱱᱠᱩ ᱱᱟᱦᱟᱪᱟᱨ ᱟᱠᱟᱱ ᱦᱚᱲ ᱱᱤᱭᱟᱹᱛᱮ 4 ᱛᱟᱹᱨᱤᱠᱷ ᱮᱵᱚᱝ 5 ᱛᱟᱹᱨᱤᱠᱷ ᱟᱹᱫᱤᱵᱟᱹᱥᱤ ᱜᱚᱱᱚᱴᱷᱚᱱ ᱚᱠᱚᱭ ᱛᱟᱦᱮᱸ ᱠᱟᱱ ᱮᱵᱚᱝ ᱚᱱᱟ ᱠᱚ ᱜᱚᱱᱚᱴᱷᱚᱱ ᱛᱩᱞᱩᱡ ᱠᱤᱪᱷᱩ ᱥᱚᱝᱦᱚᱛᱤ ᱦᱚᱸᱠᱚ ᱮᱢ ᱞᱮᱫᱟ ᱱᱚᱰᱮᱱ ᱠᱚ ᱚᱠᱚᱭ ᱵᱟঙᱟᱞᱤ ᱦᱮᱱᱟᱜ ᱠᱚ ᱟᱹᱜᱩᱣᱟᱱ ᱠᱚ᱾ ᱟᱫᱚ ᱚᱱᱟ ᱜᱚᱱᱚᱴᱷᱚᱱ ᱚᱠᱟ ᱫᱟᱹᱵᱤ ᱨᱟᱠᱟᱵ ᱞᱮᱫ ᱡᱮ ᱚᱠᱚᱭ ᱠᱚ ᱱᱩᱠᱩ ᱯᱟᱨᱯᱤᱴᱨᱮᱴᱚᱨ ᱮᱱᱛᱮ ᱚᱠᱚᱭ ᱠᱚ ᱫᱩᱥᱠᱨᱤᱛᱤᱠᱟᱨᱤ ᱠᱚ ᱛᱟᱦᱮᱸ ᱞᱮᱱ, ᱱᱩᱠᱩᱣᱟᱜ ᱥᱟᱡᱟ ᱧᱟᱢ ᱞᱟᱹᱜᱤᱫ, ᱠᱤᱱᱛᱩ ᱱᱤᱛ ᱯᱚᱨᱡᱚᱱᱛᱚ ᱛᱷᱟᱱᱟ ᱨᱮ ᱢᱤᱫᱴᱮᱱ ᱢᱟᱢᱞᱟᱭ ᱞᱚᱡᱽ ᱠᱟᱫᱟ᱾ ᱚᱠᱚᱭ ᱵᱷᱤᱠᱴᱤᱢ ᱮ ᱛᱟᱦᱮᱸ ᱠᱟᱱ ᱯᱷᱤᱞᱳᱢᱳᱱᱟ ᱦᱟᱸᱥᱫᱟ, ᱩᱱᱤ ᱨᱮᱱ ᱠᱚᱲᱟ ᱡᱩᱞᱤᱭᱟᱥ ᱦᱮᱢᱵᱨᱚᱢ᱾ ᱠᱤᱱᱛᱩ ᱚᱱᱟ ᱛᱷᱟᱱᱟ ᱨᱮ ᱚᱠᱟ ᱚᱵᱷᱤᱡᱳᱜᱽ ᱦᱩᱭ ᱠᱟᱱ, ᱚᱱᱟ ᱯᱚᱨ ᱱᱤᱛ ᱯᱚᱨᱡᱚᱱᱛᱚ ᱩᱱᱠᱩ ᱚᱠᱚᱭ ᱫᱩᱥᱠᱨᱤᱛᱤᱠᱟᱨᱤ ᱠᱚ ᱛᱟᱦᱮᱸ ᱠᱟᱱ, ᱢᱚᱦᱚᱢᱢᱚᱫᱽ ᱨᱚᱯᱷᱤᱠᱩᱞ ᱤᱥᱞᱟᱢ ᱜᱚᱝ, ᱩᱱᱤ ᱥᱟᱞᱟᱜ ᱛᱮ ᱚᱠᱚᱭ ᱦᱚᱸ ᱜᱨᱮᱯᱛᱟᱨ ᱱᱤᱛ ᱯᱚᱨᱡᱚᱱᱛᱚ ᱵᱟᱝ ᱦᱩᱭ ᱠᱟᱱᱟ᱾ ᱛᱚᱵᱮ ᱩᱱᱤ ᱨᱚᱯᱷᱤᱠᱩᱞ ᱤᱥᱞᱟᱢ ᱜᱚᱝ, ᱩᱱᱤ ᱨᱚᱯᱷᱤᱠᱩᱞ ᱤᱥᱞᱟᱢ ᱚᱠᱚᱭᱴᱟᱜ ᱫᱚ ᱚᱱᱟ ᱤᱭᱩᱱᱤᱭᱚᱱ ᱨᱮᱱ ᱪᱮᱭᱟᱨᱢᱮᱱ ᱮ ᱛᱟᱦᱮᱸ ᱠᱟᱱ ᱮᱵᱚᱝ ᱥᱟᱱᱛᱟᱞ ᱛᱤᱨᱞᱟᱹ ᱪᱮᱛᱟᱱ ᱨᱮ ᱛᱤ ᱨᱟᱠᱟᱵ ᱠᱟᱜ, ᱩᱱᱤ ᱫᱚ ᱟᱭᱟᱜ ᱚᱠᱟᱴᱟᱜ ᱯᱟᱨᱴᱤ ᱠᱟᱱᱟ ᱱᱚᱰᱮᱱᱟᱜ, ᱵᱟᱝᱞᱟᱫᱮᱥ ᱡᱟᱛᱤᱭᱚᱛᱟᱵᱟᱫᱤ ᱫᱚᱞ, ᱚᱱᱟ ᱨᱮᱱ ᱥᱚᱫᱚᱥᱥᱚ ᱠᱟᱱᱟᱭ, ᱚᱱᱟ ᱠᱷᱚᱱ ᱩᱱᱤ ᱫᱚᱠᱚ ᱵᱚᱦᱤᱥᱠᱟᱨ ᱠᱮᱫᱮᱭᱟ᱾ ᱱᱤᱛᱚᱝ ᱚᱸᱰᱮᱱᱟᱜ ᱚᱠᱟ ᱠᱷᱚᱵᱚᱨ, ᱚᱱᱟ ᱫᱚ ᱱᱤᱛ ᱯᱚᱨᱡᱚᱱᱛᱚ ᱱᱤᱱᱟᱹᱜ ᱜᱮᱭᱟ᱾ ᱟᱫᱚ ᱟᱹᱫᱤᱵᱟᱹᱥᱤ ᱜᱚᱱᱚᱴᱷᱚᱱ ᱠᱚ ᱪᱮᱥᱴᱟ ᱠᱟᱱᱟ ᱡᱟᱛᱮ ᱩᱱᱠᱩ ᱚᱸᱰᱮᱱᱟᱜ ᱢᱤᱫᱴᱮᱱ ᱱᱮᱭ ᱵᱤᱪᱟᱨ ᱠᱚ ᱧᱟᱢ᱾ ᱦᱮᱸ ᱜᱚᱢᱠᱮ᱾ ᱮᱱᱠᱷᱟᱱ ᱱᱤᱛ ᱩᱱᱤ ᱛᱤᱨᱞᱟᱹ ᱚᱠᱟ ᱞᱮᱠᱟ ᱢᱮᱱᱟᱭᱟ? ᱡᱟᱦᱟᱸᱭ ᱩᱱᱤ ᱛᱤᱨᱞᱟᱹ ᱠᱚ ᱫᱟᱞ ᱞᱮᱫᱮᱭᱟ ᱠᱚ, ᱵᱟᱲᱟᱭ ᱧᱟᱢ ᱞᱮᱱᱟ, ᱢᱮᱫ ᱞᱩᱛᱩᱨ, ᱚᱱᱟ ᱢᱩ ᱢᱚᱪᱟ ᱠᱷᱚᱱ ᱦᱚᱸ ᱞᱩᱛᱩᱨ ᱠᱷᱚᱱ ᱢᱟᱭᱟᱢ ᱛᱩᱫ ᱞᱮᱱ ᱛᱟᱭᱟ, ᱱᱤᱛ ᱦᱚᱥᱯᱤᱴᱟᱞ ᱨᱮᱠᱚ ᱵᱷᱚᱨᱛᱤ ᱞᱮᱫᱮᱭᱟ, ᱤᱱᱟᱹ ᱯᱚᱨᱮ ᱪᱮᱫ ᱚᱵᱚᱥᱛᱟ ᱢᱮᱱᱟᱜ ᱛᱟᱭᱟ ᱩᱱᱤ ᱛᱤᱨᱞᱟᱹᱣᱟᱜ? ᱩᱱᱤ ᱫᱚ ᱚᱱᱟ ᱜᱳᱵᱤᱱᱫᱚᱜᱚᱸᱡᱽ ᱩᱯᱚᱡᱮᱞᱟ ᱥᱟᱥᱛᱷᱚ ᱠᱚᱢᱯᱞᱮᱠᱥ ᱨᱮ ᱯᱨᱚᱛᱷᱚᱢ ᱠᱚ ᱵᱷᱚᱨᱛᱤ ᱞᱮᱫᱮᱭᱟ᱾ ᱚᱸᱰᱮ ᱠᱷᱚᱱ ᱥᱚᱦᱤᱫ ᱡᱤᱭᱟᱩᱨ ᱨᱚᱦᱢᱟᱱ ᱢᱮᱰᱤᱠᱮᱞ ᱠᱚᱞᱮᱡᱽ ᱵᱚᱜᱽᱲᱟ, ᱚᱸᱰᱮ ᱠᱚ ᱨᱮᱯᱷᱟᱨ ᱠᱟᱫᱮᱭᱟ᱾ ᱚᱸᱰᱮ ᱜᱮ ᱦᱮᱱᱟᱭᱟ᱾ ᱩᱱᱤ ᱛᱤᱨᱞᱟᱹ ᱚᱵᱚᱥᱛᱷᱟ ᱫᱚ ᱱᱤᱛ ᱦᱚᱸ ᱵᱟᱝ ᱢᱚᱡᱟ, ᱠᱟᱨᱚᱱ ᱞᱩᱛᱩᱨ ᱠᱷᱚᱱ ᱢᱟᱭᱟᱢ ᱡᱚᱨᱚ ᱟᱠᱟᱱ ᱛᱟᱭᱟ᱾ ᱟᱫᱚ ᱪᱤᱠᱤᱛᱥᱟ ᱪᱟᱞᱟᱜ ᱠᱟᱱᱟ᱾ ᱟᱫᱚ ᱱᱤᱛ ᱦᱚᱸ ᱵᱟᱝ ᱢᱮᱱᱚᱜ ᱠᱟᱱᱟ ᱡᱮ ᱩᱱᱤᱭᱟᱜ ᱪᱮᱫ ᱦᱩᱭᱩᱜ ᱛᱟᱭᱟ᱾ ᱮᱱᱠᱷᱟᱱ ᱜᱚᱢᱠᱮ, ᱱᱚᱣᱟ ᱠᱚ ᱵᱟᱨᱮᱛᱮ ᱯᱩᱞᱤᱥ ᱯᱨᱚᱥᱟᱥᱚᱱ ᱯᱟᱦᱴᱟ ᱠᱷᱚᱱ ᱪᱮᱫ ᱛᱮᱞᱟ ᱠᱚ ᱮᱢ ᱟᱠᱟᱫᱟ ᱥᱮ ᱚᱠᱟ ᱞᱮᱠᱟᱱ ᱥᱴᱮᱯ ᱠᱚ ᱦᱟᱛᱟᱣ ᱟᱠᱟᱫᱟ ᱱᱤᱛ ᱦᱟᱹᱵᱤᱡ ᱛᱮ, ᱪᱮᱫ ᱵᱟᱲᱟᱭ ᱧᱟᱢᱚᱜ ᱠᱟᱱᱟ ᱜᱚᱢᱠᱮ? ᱧᱮᱞ ᱢᱮ ᱜᱚᱢᱠᱮ, ᱯᱩᱞᱤᱥ ᱯᱨᱚᱥᱟᱥᱚᱱ ᱚᱠᱟᱴᱟᱜ ᱥᱴᱮᱯ ᱠᱚ ᱦᱟᱛᱟᱣ ᱠᱟᱫᱟ, ᱩᱱᱠᱩ ᱫᱚᱠᱚ ᱢᱮᱱᱫᱟ ᱡᱮ ᱟᱞᱮ ᱱᱤᱭᱟᱹ ᱟᱢᱚᱞ ᱨᱮᱞᱮ ᱦᱟᱛᱟᱣ ᱠᱟᱫᱟ ᱮᱵᱚᱝ ᱱᱤᱭᱟᱹ ᱛᱚᱫᱚᱱᱛᱚ ᱥᱟᱯᱮᱠᱠᱷᱮ ᱟᱞᱮ ᱱᱩᱠᱩ ᱜᱨᱮᱯᱛᱟᱨ ᱞᱮ ᱪᱮᱥᱴᱟᱭᱟ, ᱠᱤᱱᱛᱩ ᱱᱤᱛ ᱯᱚᱨᱡᱚᱱᱛᱚ ᱵᱟᱠᱚ ᱜᱨᱮᱯᱛᱟᱨ ᱠᱟᱜ ᱠᱚᱣᱟ ᱚᱠᱚᱭᱴᱟᱜ ᱦᱚᱸ᱾ ᱟᱨ ᱦᱟᱞᱮ ᱵᱟᱝᱞᱟᱫᱮᱥ ᱨᱮᱭᱟᱜ ᱚᱠᱟᱴᱟᱜ ᱦᱩᱭᱩᱜ ᱠᱟᱱᱟ ᱡᱮ ᱨᱟᱡᱽᱱᱤᱛᱤᱠ ᱢᱤᱫᱴᱮᱡ ᱦᱟᱞᱪᱟᱞ ᱵᱚᱫᱞᱟᱣ ᱦᱩᱭ ᱠᱟᱱᱟ, ᱦᱮᱸ᱾ ᱚᱱᱟ ᱯᱚᱨ ᱯᱚᱨ ᱛᱮ ᱱᱚᱰᱮ ᱚᱠᱚᱭ ᱠᱚ ᱟᱹᱜᱩᱣᱟᱱ ᱠᱚ ᱛᱟᱦᱮᱸ ᱠᱟᱱ ᱟᱵᱚ ᱟᱹᱫᱤᱵᱟᱹᱥᱤ ᱠᱚ, ᱮᱵᱚᱝ ᱦᱩᱭᱩᱜ ᱠᱟᱱᱟ ᱡᱮ ᱱᱚᱣᱟ ᱵᱷᱤᱛᱨᱤ ᱨᱮ ᱵᱟঙᱟᱞᱤ ᱚᱠᱚᱭ ᱠᱚ ᱛᱟᱦᱮᱸ ᱠᱟᱱᱟ, ᱡᱮᱢᱚᱱ ᱠᱤᱪᱷᱩ ᱚᱸᱰᱮᱱᱟᱜ ᱚᱠᱟᱴᱟᱜ ᱜᱟᱭᱵᱟᱱᱫᱷᱟ ᱡᱮᱞᱟ ᱠᱳᱨᱴ ᱨᱮᱱ ᱠᱤᱪᱷᱩ ᱟᱭᱤᱱᱡᱤᱵᱤ ᱦᱚᱸᱠᱚ ᱪᱟᱞᱟᱣ ᱞᱮᱱᱟ ᱥᱟᱛᱷᱮ ᱥᱟᱛᱷᱮ, ᱮᱵᱚᱝ ᱩᱱᱠᱩᱣᱟᱜ ᱢᱤᱫᱴᱮᱡ ᱯᱨᱮᱥᱟᱨ ᱚᱸᱰᱮ ᱠᱨᱤᱭᱮᱴ ᱠᱟᱨᱚᱱᱟᱜ ᱛᱮᱜᱮ ᱱᱚᱣᱟ ᱫᱚ ᱢᱤᱫᱴᱮᱡ ᱡᱟᱛᱤᱭᱚ ᱯᱚᱛᱨᱤᱠᱟ ᱠᱚ ᱚᱠᱟ ᱠᱚ ᱛᱟᱦᱮᱸ ᱞᱮᱱ, ᱡᱮᱢᱚᱱ ᱞᱤᱰᱤᱝ, ᱡᱚᱛᱚ ᱯᱚᱛᱨᱤᱠᱟ ᱨᱮ ᱱᱤᱭᱩᱡᱽ ᱦᱮᱡ ᱞᱮᱱᱟ, ᱮᱵᱚᱝ ᱚᱱᱟ ᱠᱟᱠᱷᱟᱱᱟᱜ ᱛᱮ ᱢᱤᱫᱴᱮᱡ ᱯᱨᱮᱥᱟᱨ ᱠᱤᱱᱛᱩ ᱚᱸᱰᱮ ᱠᱨᱤᱭᱮᱴ ᱠᱟᱱᱟ᱾ ᱟᱫᱟᱨᱣᱟᱭᱤᱡ ᱢᱟᱱᱮ ᱱᱤᱭᱟᱹ ᱱᱚᱝᱠᱟᱱᱟᱜ ᱢᱟᱱᱮ ᱦᱟᱨᱠᱮᱛ ᱥᱟᱥᱮᱛ ᱟᱵᱚ ᱟᱹᱫᱤᱵᱟᱹᱥᱤ ᱠᱚᱫᱚ ᱵᱤᱵᱷᱤᱱᱱᱚ ᱡᱟᱭᱜᱟ ᱨᱮ ᱵᱤᱵᱷᱤᱱᱱᱚ ᱥᱚᱢᱚᱭ ᱠᱚ ᱧᱟᱢᱮᱫ ᱜᱮᱭᱟ, ᱠᱤᱱᱛᱩ ᱯᱩᱞᱤᱥ ᱯᱨᱚᱥᱟᱥᱚᱱᱟᱜ ᱫᱚ ᱩᱱᱟᱹᱜ ᱡᱳᱨᱫᱟᱨ ᱛᱚᱞᱚᱵ ᱠᱟᱛᱮ ᱡᱟᱦᱟᱱᱟᱜ ᱠᱚ ᱪᱤᱠᱟᱹᱭᱟ, ᱚᱱᱠᱟᱱᱟᱜ ᱱᱤᱛ ᱯᱚᱨᱡᱚᱱᱛᱚ ᱵᱟᱝ ᱧᱮᱞ ᱠᱟᱱᱟ᱾ ᱮᱱᱠᱷᱟᱱ ᱜᱚᱢᱠᱮ, ᱱᱤᱛ ᱟᱯᱮ ᱟᱹᱫᱤᱵᱟᱹᱥᱤ ᱠᱚ ᱚᱠᱟ ᱞᱮᱠᱟ ᱚᱵᱚᱥᱛᱷᱟ ᱨᱮ ᱢᱮᱱᱟᱜ ᱯᱮᱭᱟ? ᱡᱟᱦᱟᱸᱭ ᱚᱸᱰᱮ ᱯᱨᱚᱥᱟᱥᱚᱱ ᱨᱮ ᱢᱮᱱᱟᱜ ᱠᱚᱣᱟ, ᱩᱱᱠᱩ ᱥᱟᱞᱟᱜ ᱪᱮᱫ ᱞᱮᱠᱟ ᱥᱟᱹᱜᱟᱹᱭ ᱢᱮᱱᱟᱜ ᱠᱟᱫᱟ ᱜᱚᱢᱠᱮ? ᱚᱠᱟ ᱚᱵᱚᱥᱛᱷᱟ ᱨᱮ ᱢᱮᱱᱟᱜ ᱯᱮᱭᱟ ᱱᱤᱛ? ᱧᱮᱞ ᱢᱮ, ᱯᱨᱚᱥᱟᱥᱚᱱ ᱱᱚᱰᱮ ᱱᱤᱛᱚᱝ ᱚᱠᱟᱴᱟᱜ ᱞᱳᱠᱟᱞ ᱯᱨᱚᱥᱟᱥᱚᱱ ᱦᱮᱱᱟᱜᱼᱟ, ᱡᱮᱢᱚᱱ ᱚᱱᱮ ᱤᱭᱩᱱᱤᱭᱚᱱ ᱯᱚᱨᱤᱥᱚᱫᱽ, ᱡᱮᱢᱚᱱ ᱤᱭᱩᱱᱤᱭᱚᱱ ᱯᱚᱨᱤᱥᱚᱫᱽ ᱨᱮᱱ ᱪᱮᱭᱟᱨᱢᱮᱱᱟᱜ ᱜᱮ ᱦᱟᱞ ᱵᱚᱱ ᱧᱮᱞ ᱠᱮᱫᱟ᱾ ᱱᱚᱰᱮ ᱢᱤᱫᱴᱮᱡ ᱚᱠᱟᱴᱟᱜ ᱨᱟᱡᱽᱱᱤᱛᱤᱠ ᱵᱚᱫᱞᱟᱣ ᱦᱮᱡ ᱮᱱᱟ, ᱩᱱᱤ ᱫᱚ ᱚᱯᱳᱡᱤᱥᱚᱱ ᱨᱮᱱᱮ ᱛᱟᱦᱮᱸ ᱠᱟᱱᱛᱮ ᱩᱱᱤ ᱠᱤᱱᱛᱩ ᱥᱟᱛᱷᱮ ᱥᱟᱛᱷᱮ ᱱᱚᱣᱟ ᱟᱹᱫᱤᱵᱟᱹᱥᱤ ᱪᱮᱛᱟᱱ ᱨᱮ ᱢᱤᱫᱴᱮᱡ ᱫᱟᱣ ᱦᱟᱛᱟᱣ ᱪᱟᱞᱟᱣ ᱞᱮᱱᱟ, ᱟᱹᱫᱤᱵᱟᱹᱥᱤᱭᱟᱜ ᱡᱚᱢᱤ ᱫᱚᱠᱷᱚᱞ᱾ ᱟᱫᱚ ᱱᱚᱝᱠᱟ ᱜᱮ ᱱᱤᱛᱚᱝ ᱞᱳᱠᱟᱞ ᱯᱨᱚᱥᱟᱥᱚᱱ ᱚᱱᱮᱠᱴᱟ ᱦᱩᱭᱩᱜ ᱠᱟᱱᱟ ᱡᱮ, ᱟᱭᱢᱟ ᱫᱚ ᱦᱩᱭᱩᱜ ᱠᱟᱱᱟ ᱡᱮ ᱚᱠᱚᱭ ᱠᱚ ᱤᱭᱩᱱᱤᱭᱚᱱ ᱠᱟᱣᱩᱱᱥᱤᱞ ᱨᱮᱱ ᱪᱮᱭᱟᱨᱢᱮᱱ ᱠᱚ ᱛᱟᱦᱮᱸ ᱠᱟᱱ, ᱦᱚᱭᱛᱳ ᱡᱮ ᱚᱠᱟᱴᱟᱜ ᱫᱚᱞ ᱵᱟᱝᱞᱟᱫᱮᱥ ᱟᱣᱟᱢᱤ ᱞᱤᱜᱽ ᱱᱤᱛᱚᱝ ᱵᱟᱹᱱᱩᱜ ᱠᱚᱣᱟ ᱠᱷᱚᱢᱚᱛᱟ ᱨᱮ, ᱚᱱᱟ ᱡᱟᱭᱜᱟ ᱨᱮᱫᱚ ᱮᱵᱚᱝ ᱞᱚ ᱮᱱᱰ ᱚᱨᱰᱟᱨ ᱫᱚ ᱩᱱᱟᱹᱜ ᱫᱚ ᱵᱟᱝ ᱥᱩᱵᱤᱫᱷᱟᱣᱟ, ᱟᱹᱫᱤᱵᱟᱹᱥᱤ ᱠᱚ ᱞᱟᱹᱜᱤᱫ ᱫᱚ ᱵᱟᱹᱲᱤᱡ ᱜᱮᱭᱟ᱾ ᱮᱵᱚᱝ ᱦᱩᱭᱩᱜ ᱠᱟᱱᱟ ᱡᱮ ᱚᱠᱚᱭ ᱠᱚᱣᱟᱜ ᱫᱚ ᱦᱚᱭᱛᱳ ᱡᱮ ᱯᱩᱨᱵᱚ ᱨᱮᱭᱟᱜ ᱨᱟᱸᱜᱟᱣ ᱦᱮᱱᱟᱜᱼᱟ, ᱮᱵᱚᱝ ᱦᱚᱸᱜᱼᱚᱭ ᱡᱚᱢᱤ ᱱᱤᱭᱮ ᱚᱠᱟ ᱠᱚ ᱜᱚᱱᱰᱚᱜᱳᱞ ᱦᱮᱱᱟᱜᱼᱟ, ᱱᱚᱜᱼᱚ ᱱᱚᱣᱟ ᱠᱚ ᱡᱟᱭᱜᱟ ᱨᱮ ᱡᱟᱹᱥᱛᱤ ᱧᱮᱞᱚᱜ ᱠᱟᱱᱟ ᱡᱮ ᱱᱤᱛᱚᱝ ᱚᱠᱚᱭ ᱠᱚ ᱥᱩᱡᱳᱜᱽ ᱥᱚᱱᱫᱷᱟᱱᱤ ᱠᱤᱪᱷᱩ ᱫᱩᱥᱠᱨᱤᱛᱤᱠᱟᱨᱤ, ᱱᱩᱠᱩ ᱫᱚ ᱟᱠᱨᱚᱢᱚᱱ ᱨᱮᱭᱟᱜ ᱠᱚ ᱪᱮᱥᱴᱟᱭᱮᱫ ᱜᱮᱭᱟ᱾ ᱛᱚᱵᱮ ᱱᱤᱛᱚᱝ ᱦᱚᱭᱛᱳ ᱠᱤᱪᱷᱩ ᱡᱟᱭᱜᱟ ᱨᱮ ᱧᱮᱞᱚᱜ ᱠᱟᱱᱟ, ᱮᱵᱚᱝ ᱱᱤᱭᱟᱹ ᱫᱚ ᱢᱤᱫᱴᱮᱡ ᱫᱷᱟᱨᱟᱵᱟᱦᱤᱠ ᱠᱟᱱᱟ ᱡᱮ ᱟᱹᱫᱤᱵᱟᱹᱥᱤ ᱠᱚ ᱪᱮᱛᱟᱱ ᱨᱮ ᱡᱮ ᱱᱤᱛ ᱜᱮ ᱡᱮ ᱡᱟᱹᱥᱛᱤ ᱦᱩᱭᱩᱜ ᱠᱟᱱᱟ ᱚᱱᱠᱟ ᱫᱚ ᱵᱟᱝ, ᱱᱤᱭᱟᱹ ᱫᱚ ᱦᱩᱭ ᱟᱹᱜᱩᱜ ᱠᱟᱱᱟ, ᱦᱩᱭ ᱟᱹᱜᱩᱜ ᱠᱟᱱᱟ᱾ ᱟᱫᱚ ᱱᱤᱛᱚᱝ ᱧᱮᱞᱚᱜ ᱠᱟᱱᱟ ᱡᱮ ᱚᱠᱚᱭ ᱠᱚ ᱫᱩᱥᱠᱨᱤᱛᱤᱠᱟᱨᱤ ᱢᱟᱱᱮ ᱵᱤᱜᱚᱛᱚ ᱴᱟᱨᱢ ᱨᱮ ᱦᱚᱭᱛᱳ ᱡᱮ ᱠᱷᱚᱢᱚᱛᱟ ᱨᱮ ᱵᱟᱠᱚ ᱛᱟᱦᱮᱸ ᱞᱮᱱᱟ, ᱱᱤᱛᱚᱝ ᱟᱭᱢᱟ ᱫᱤᱱ ᱯᱚᱨ ᱥᱩᱡᱳᱜᱽ ᱠᱚ ᱧᱟᱢ ᱮᱫᱟ, ᱦᱩᱴ ᱜᱷᱟᱹᱲᱤ ᱛᱮ ᱚᱱᱟ ᱥᱩᱡᱳᱜᱽ ᱦᱟᱛᱟᱣ ᱨᱮᱭᱟᱜ ᱠᱚ ᱪᱮᱥᱴᱟᱭᱮᱫᱟ᱾ ᱦᱮᱸ, ᱮᱱᱠᱷᱟᱱ ᱜᱚᱢᱠᱮ, ᱟᱹᱰᱤ ᱟᱭᱢᱟ ᱫᱤᱱ ᱠᱷᱚᱱ ᱱᱚᱝᱠᱟ ᱱᱟᱦᱟᱪᱟᱨ ᱠᱚᱪᱞᱚᱱ ᱪᱟᱞᱟᱣ ᱦᱤᱡᱩᱜ ᱠᱟᱱᱟ, ᱨᱮᱯ ᱢᱟᱨᱰᱟᱨ ᱨᱮᱱᱟᱜ ᱦᱚᱸ ᱜᱷᱚᱴᱚᱱ ᱵᱟᱲᱟᱭ ᱧᱟᱢ ᱟᱠᱟᱱᱟ ᱟᱹᱫᱤᱵᱟᱹᱥᱤ ᱠᱚ ᱪᱮᱛᱟᱱ ᱨᱮ᱾ ᱟᱨ ᱱᱤᱛ ᱟᱨᱚ ᱫᱚᱦᱲᱟ ᱛᱮ ᱚᱲᱟᱜ ᱨᱮ ᱥᱮᱸᱜᱮᱞ ᱠᱚ ᱫᱷᱚᱨᱟᱣ ᱮᱫᱟ ᱠᱚ, ᱢᱟᱱᱮ ᱥᱚᱡᱷᱮ ᱫᱤᱱ ᱫᱟᱦᱟᱲᱟ, ᱚᱱᱟ ᱦᱚᱸ ᱥᱚᱡᱷᱮ ᱥᱮᱸᱜᱮᱞ ᱠᱚ ᱫᱷᱚᱨᱟᱣ ᱮᱫᱟ ᱠᱚ, ᱛᱤᱨᱞᱟᱹ ᱪᱮᱛᱟᱱ ᱱᱟᱦᱟᱪᱟᱨ ᱠᱚ ᱪᱟᱞᱟᱣ ᱮᱫᱟ, ᱛᱤᱨᱞᱟᱹ ᱦᱚᱸᱠᱚ ᱫᱟᱞᱮ ᱠᱟᱱᱟ᱾ ᱮᱱᱠᱷᱟᱱ ᱦᱚᱸᱜᱼᱚᱭ ᱡᱮ ᱢᱤᱫᱴᱟᱝ ᱱᱚᱝᱠᱟ ᱢᱤᱫᱴᱟᱝ ᱮᱴᱠᱮᱴᱚᱬᱮ, ᱱᱚᱝᱠᱟ ᱢᱤᱫᱴᱟᱝ ᱦᱟᱞᱮ ᱰᱟᱞᱮ ᱨᱮ ᱢᱮᱱᱟᱜ ᱟᱠᱟᱫ ᱯᱮᱭᱟ, ᱯᱨᱚᱥᱟᱥᱚᱱ ᱯᱟᱦᱴᱟ ᱠᱷᱚᱱ ᱦᱚᱸ ᱚᱱᱠᱟ ᱡᱟᱦᱟᱱᱟᱜ ᱜᱚᱲᱚ ᱵᱟᱝᱯᱮ ᱧᱟᱢ ᱮᱫᱟ, ᱮᱱᱠᱷᱟᱱ ᱱᱚᱣᱟ ᱚᱠᱛᱚ ᱨᱮ ᱪᱮᱫ ᱞᱮᱠᱟ ᱠᱟᱛᱮ ᱢᱮᱱᱟᱜ ᱯᱮᱭᱟ? ᱪᱮᱫ ᱞᱮᱠᱟ ᱥᱴᱮᱯ ᱠᱚᱯᱮ ᱦᱟᱛᱟᱣ ᱮᱫᱟ? ᱪᱮᱫ ᱞᱮᱠᱟᱱ ᱠᱩᱨᱩᱢᱩᱴᱩ ᱠᱚ ᱯᱮ ᱦᱟᱛᱟᱣ ᱮᱫᱟ? ᱚᱠᱟ ᱞᱮᱠᱟ ᱩᱭᱦᱟᱹᱨ ᱵᱷᱟᱵᱽᱱᱟᱭ ᱫᱟᱯᱮ? ᱟᱭᱢᱟ ᱥᱟᱨᱦᱟᱣ ᱜᱚᱢᱠᱮ᱾ ᱱᱤᱭᱟᱹ ᱫᱚ ᱟᱥᱚᱞᱮ ᱚᱠᱟ ᱧᱮᱞᱚᱜ ᱠᱟᱱᱟ ᱵᱟᱝᱞᱟᱫᱮᱥ ᱨᱮ, ᱟᱞᱮ ᱟᱹᱫᱤᱵᱟᱹᱥᱤ ᱠᱚᱣᱟᱜ ᱦᱟᱞᱚᱛ ᱱᱚᱜᱼᱚᱭ ᱠᱷᱟᱨᱟᱯᱚᱜ ᱛᱟᱭᱚᱢ ᱨᱮ ᱧᱮᱞᱚᱜ ᱠᱟᱱᱟ ᱡᱮ ᱟᱞᱮ ᱟᱹᱫᱤᱵᱟᱹᱥᱤ ᱠᱚᱣᱟᱜ ᱵᱷᱚᱭᱮᱥ ᱢᱤᱫᱴᱮᱡ ᱡᱟᱛᱤᱭᱚ ᱯᱚᱨᱡᱟᱭ ᱨᱮ ᱢᱟᱱᱮ ᱨᱟᱠᱟᱵ ᱤᱫᱤ ᱵᱟᱝ ᱤᱫᱤᱣ ᱠᱟᱱᱛᱮ ᱥᱮ ᱟᱞᱮᱭᱟᱜ ᱱᱚᱰᱮᱱᱟᱜ ᱚᱠᱟᱴᱟᱜ ᱯᱟᱨᱞᱟᱢᱮᱱᱴ ᱦᱮᱱᱟᱜ, ᱱᱚᱰᱮ ᱟᱞᱮᱭᱟᱜ ᱯᱨᱚᱛᱤᱱᱤᱫᱷᱤᱛᱛᱚ ᱵᱟᱹᱱᱩᱜ ᱛᱮ, ᱛᱟᱦᱞᱮ ᱟᱞᱮ ᱞᱟᱹᱜᱤᱫ ᱟᱹᱰᱤ ᱠᱚᱴᱷᱤᱱ ᱦᱩᱭᱩᱜ ᱠᱟᱱᱟ᱾ ᱠᱷᱟᱹᱞᱤ ᱯᱟᱨᱞᱟᱢᱮᱱᱴ ᱨᱮᱫᱚ ᱵᱟᱝ, ᱞᱳᱠᱟᱞ ᱚᱠᱟ ᱠᱚ ᱦᱮᱱᱟᱜᱼᱟ, ᱡᱮᱢᱚᱱ ᱡᱮᱞᱟ ᱯᱚᱨᱤᱥᱚᱫ ᱥᱮ ᱩᱯᱚᱡᱮᱞᱟ ᱯᱚᱨᱤᱥᱚᱫ ᱥᱮ ᱤᱭᱩᱱᱤᱭᱚᱱ ᱯᱚᱨᱤᱥᱚᱫ, ᱱᱚᱣᱟ ᱠᱚᱨᱮ ᱟᱞᱮ ᱥᱟᱱᱛᱟᱞ ᱫᱚ ᱵᱟᱝ, ᱮᱠᱮᱱ ᱡᱚᱛᱚ ᱟᱹᱫᱤᱵᱟᱹᱥᱤ ᱠᱚ ᱞᱟᱹᱜᱤᱫ ᱢᱟᱱᱮ ᱯᱨᱚᱛᱤᱱᱤᱫᱷᱤᱛᱛᱚ ᱵᱟᱹᱱᱩᱜᱼᱟ᱾ ᱟᱨ ᱡᱟᱦᱟᱸ ᱞᱮᱠᱟ ᱱᱚᱰᱮᱱᱟᱜ ᱥᱤᱥᱴᱮᱢ ᱨᱮ ᱡᱟᱦᱟᱸ ᱞᱮᱠᱟ ᱨᱤᱡᱟᱨᱵᱷ ᱦᱚᱸ ᱵᱟᱹᱱᱩᱜᱼᱟ, ᱚᱱᱟ ᱠᱟᱠᱷᱟᱱᱟᱜ ᱛᱮ ᱟᱞᱮᱭᱟᱜ ᱵᱷᱚᱭᱮᱥ ᱢᱟᱱᱮ ᱵᱟᱝ ᱟᱸᱡᱚᱢ ᱧᱟᱢᱚᱜ ᱠᱟᱱᱟ ᱚᱱᱟ ᱠᱚ ᱡᱟᱭᱜᱟ ᱨᱮ᱾ ᱚᱱᱟ ᱠᱚ ᱠᱟᱠᱷᱟᱱᱟᱜ ᱛᱮ ᱡᱮᱢᱚᱱ ᱯᱩᱞᱤᱥ ᱯᱨᱚᱥᱟᱥᱚᱱ ᱦᱚᱸ ᱛᱚᱲᱤᱛ ᱟᱞᱮᱨᱮᱱ ᱡᱮᱦᱮᱛᱩ ᱦᱚᱲ ᱵᱟᱹᱱᱩᱜ ᱠᱚᱣᱟ, ᱛᱟᱦᱞᱮ ᱩᱱᱠᱩ ᱟᱞᱮᱭᱟᱜ ᱠᱟᱛᱷᱟ ᱛᱮ ᱡᱮ ᱢᱤᱫᱴᱮᱡ ᱮᱠᱥᱚᱱ ᱠᱚ ᱦᱟᱛᱟᱣ, ᱚᱱᱟ ᱩᱱᱠᱩ ᱵᱟᱠᱚ ᱦᱟᱛᱟᱣ ᱮᱫᱟ᱾ ᱟᱨ ᱚᱠᱟ ᱠᱚ ᱟᱞᱮ ᱞᱮ ᱪᱮᱥᱴᱟ ᱠᱟᱱᱟ, ᱚᱱᱟ ᱫᱚ ᱦᱩᱭᱩᱜ ᱠᱟᱱᱟ ᱡᱮᱢᱚᱱ ᱟᱞᱮ ᱡᱟᱛᱤᱭᱚ ᱟᱹᱫᱤᱵᱟᱹᱥᱤ ᱯᱚᱨᱤᱥᱚᱫ ᱦᱚᱛᱮ ᱛᱮ ᱟᱞᱮᱭᱟᱜ 10 ᱫᱚᱯᱷᱟ ᱢᱤᱫᱴᱮᱡ ᱫᱟᱹᱵᱤ ᱦᱮᱱᱟᱜᱼᱟ ᱟᱹᱫᱤᱵᱟᱹᱥᱤ ᱠᱚ ᱞᱟᱹᱜᱤᱫ, ᱠᱚᱣᱟᱜ ᱵᱷᱟᱹᱞᱟᱹᱭ ᱞᱟᱹᱜᱤᱫ, ᱡᱮᱢᱚᱱ ᱥᱟᱢᱟᱡᱤᱠ, ᱚᱨᱛᱷᱚᱱᱳᱭᱛᱤᱠ, ᱨᱟᱡᱽᱱᱤᱛᱤᱠ, ᱥᱟᱝᱥᱠᱨᱤᱛᱤᱠ ᱢᱤᱫᱴᱮᱡ ᱟᱹᱫᱤᱵᱟᱹᱥᱤ ᱠᱚᱣᱟᱜ ᱢᱤᱫᱴᱮᱡ ᱵᱚᱫᱞᱟᱣ ᱟᱹᱜᱩ ᱞᱟᱹᱜᱤᱫ᱾ ᱡᱮᱢᱚᱱ ᱵᱷᱩᱢᱤ ᱱᱤᱭᱮ ᱜᱮ ᱱᱚᱜᱼᱚᱭ ᱥᱚᱱᱛᱨᱟᱥᱤ ᱠᱚᱨᱢᱚᱠᱟᱱᱰᱚ ᱥᱮ ᱡᱚᱵᱚᱨ ᱫᱚᱠᱷᱚᱞ, ᱢᱤᱛᱷᱭᱟ ᱢᱟᱢᱞᱟ ᱱᱤᱭᱟᱹ ᱠᱚ ᱡᱟᱹᱥᱛᱤ ᱦᱩᱭᱩᱜ ᱠᱟᱱᱟ᱾ ᱚᱱᱟ ᱠᱟᱠᱷᱟᱱᱟᱜ ᱛᱮ ᱟᱞᱮᱭᱟᱜ ᱫᱟᱹᱵᱤ ᱦᱮᱱᱟᱜᱼᱟ ᱥᱚᱨᱠᱟᱨ ᱴᱷᱮᱱ ᱡᱮ ᱥᱚᱢᱚᱛᱚᱞ ᱚᱠᱚᱭ ᱠᱚ ᱟᱹᱫᱤᱵᱟᱹᱥᱤ ᱦᱮᱱᱟᱜ ᱞᱮ, ᱱᱩᱠᱩ ᱞᱟᱹᱜᱤᱫ ᱟᱞᱟᱫᱟ ᱢᱤᱫᱴᱮᱡ ᱵᱷᱩᱢᱤ ᱠᱚᱢᱤᱥᱚᱱ ᱛᱮᱭᱟᱨ ᱞᱟᱜᱟᱜᱼᱟ᱾ ᱟᱨ ᱱᱩᱠᱩᱣᱟᱜ ᱚᱠᱟᱴᱟᱜ ᱥᱮᱯᱷᱜᱟᱨᱰ ᱞᱚ ᱦᱮᱱᱟᱜᱼᱟ, East Bengal State Acquisition Tenancy Act ᱨᱮᱭᱟᱜ ᱥᱮᱠᱥᱚᱱ 97, ᱚᱱᱟ ᱨᱮᱭᱟᱜ ᱢᱤᱫᱴᱮᱡ ᱡᱟᱛᱮ ᱦᱩᱭᱩᱜ ᱠᱟᱱᱟ ᱡᱮ ᱥᱚᱴᱷᱤᱠ ᱵᱷᱟᱵᱮ ᱚᱱᱟ ᱨᱮᱭᱟᱜ ᱮᱯᱞᱤᱠᱮᱥᱚᱱ ᱱᱚᱰᱮ ᱦᱩᱭᱩᱜ᱾ ᱛᱟᱨᱯᱚᱨᱮ ᱟᱞᱮ ᱞᱮ ᱠᱷᱚᱡᱽ ᱠᱟᱱᱟ ᱡᱮ ᱥᱚᱢᱚᱛᱚᱞ ᱟᱹᱫᱤᱵᱟᱹᱥᱤ ᱠᱚ ᱞᱟᱹᱜᱤᱫ ᱢᱤᱫᱴᱮᱡ ᱟᱞᱟᱫᱟ ᱡᱟᱛᱮ ᱢᱚᱱᱛᱨᱚᱱᱟᱞᱚᱭ ᱦᱩᱭᱩᱜ ᱯᱨᱤᱛᱷᱚᱠ᱾ ᱠᱟᱨᱚᱱ ᱱᱩᱠᱩ ᱯᱟᱨᱵᱚᱛᱛᱚ ᱪᱚᱴᱴᱚᱜᱨᱟᱢ ᱨᱮ ᱚᱠᱚᱭ ᱟᱹᱫᱤᱵᱟᱹᱥᱤ ᱠᱚ ᱦᱮᱱᱟᱜ ᱠᱚᱣᱟ, ᱱᱩᱠᱩ ᱞᱟᱹᱜᱤᱫ ᱢᱤᱫᱴᱮᱡ ᱟᱞᱟᱫᱟ ᱱᱤᱛᱚᱝ ᱢᱚᱱᱛᱨᱚᱱᱟᱞᱚᱭ ᱦᱮᱱᱟᱜᱼᱟ, ᱯᱟᱨᱵᱚᱛᱛᱚ ᱪᱚᱴᱴᱚᱜᱨᱟᱢ ᱢᱚᱱᱛᱨᱚᱱᱟᱞᱚᱭ᱾ ᱚᱱᱟ ᱠᱟᱠᱷᱟᱱᱟᱜ ᱛᱮ ᱩᱱᱠᱩ ᱚᱸᱰᱮ ᱟᱭᱢᱟ ᱥᱩᱡᱳᱜᱽ ᱥᱩᱵᱤᱫᱷᱟ ᱠᱚ ᱧᱟᱢ ᱮᱫᱟ᱾ ᱛᱟᱨᱯᱚᱨᱮ ᱩᱱᱠᱩ ᱞᱟᱹᱜᱤᱫ ᱟᱞᱟᱫᱟ ᱢᱤᱫᱴᱮᱡ ᱵᱷᱩᱢᱤ ᱠᱚᱢᱤᱥᱚᱱ ᱦᱮᱱᱟᱜᱼᱟ, ᱚᱱᱟ ᱢᱟᱫᱽᱫᱷᱚᱢᱮ ᱩᱱᱠᱩ ᱟᱞᱟᱫᱟ ᱢᱤᱫᱴᱮᱡ ᱵᱷᱩᱢᱤ ᱠᱚᱢᱤᱥᱚᱱ ᱡᱮᱦᱮᱛᱩ ᱦᱮᱱᱟᱜᱼᱟ, ᱚᱱᱟᱛᱮ ᱩᱱᱠᱩ ᱦᱚᱸ ᱚᱸᱰᱮ ᱠᱷᱚᱡ ᱟᱭᱢᱟ ᱯᱷᱟᱭᱫᱟ ᱠᱚ ᱧᱟᱢ᱾ ᱛᱟᱨᱯᱚᱨᱮ ᱩᱱᱠᱩ ᱞᱟᱹᱜᱤᱫ ᱟᱞᱟᱫᱟ ᱞᱚ ᱦᱮᱱᱟᱜᱼᱟ, ᱩᱱᱠᱩᱣᱟᱜ ᱡᱮ The Chittagong Hill Tracts Manual Act, ᱚᱱᱟ 1900, ᱚᱱᱟ ᱠᱷᱟᱹᱛᱤᱨ ᱛᱮ ᱩᱱᱠᱩ ᱞᱟᱹᱜᱤᱫ ᱟᱞᱟᱫᱟ ᱚᱸᱰᱮ ᱢᱤᱫᱴᱮᱡ ᱢᱟᱱᱮ ᱜᱚᱵᱷᱚᱨᱱᱢᱮᱱᱴ ᱥᱤᱥᱴᱮᱢ ᱦᱮᱱᱟᱜᱼᱟ ᱩᱱᱠᱩᱣᱟᱜ, ᱥᱟᱨᱠᱮᱞ ᱪᱤᱯ ᱥᱤᱥᱴᱮᱢ᱾ ᱛᱚ ᱚᱱᱟ ᱡᱮᱦᱮᱛᱩ ᱩᱱᱠᱩ ᱚᱱᱠᱟ ᱯᱷᱟᱭᱫᱟ ᱥᱩᱵᱤᱫᱷᱟ ᱠᱚ ᱧᱟᱢ ᱮᱫᱟ, ᱱᱚᱣᱟ ᱠᱚ ᱯᱷᱟᱭᱫᱟ ᱵᱟ ᱥᱩᱵᱤᱫᱷᱟ ᱟᱞᱮ ᱥᱚᱢᱚᱛᱚᱞ ᱨᱮ ᱮᱠᱮᱵᱟᱨᱮ ᱵᱟᱹᱱᱩᱜᱼᱟ᱾ ᱛᱚ ᱚᱱᱟ ᱠᱟᱠᱷᱟᱱᱟᱜ ᱛᱮ ᱟᱞᱮ ᱥᱚᱢᱚᱛᱚᱞ ᱨᱮᱫᱚ ᱡᱮᱢᱚᱱ ᱟᱵᱚ ᱚᱠᱚᱭ ᱠᱚ ᱥᱟᱱᱛᱟᱞ, ᱢᱟᱦᱞᱮ, ᱢᱩᱱᱰᱟᱹ, ᱱᱚᱝᱠᱟ ᱯᱨᱟᱭ 36ᱴᱤ ᱡᱟᱹᱛᱤ ᱜᱳᱥᱴᱤ, ᱱᱩᱠᱩᱣᱟᱜ ᱚᱵᱚᱥᱛᱷᱟ ᱫᱚ ᱟᱹᱰᱤ ᱠᱟᱡᱟᱠ ᱜᱮ ᱱᱚᱰᱮ ᱫᱚ ᱵᱟᱹᱲᱤᱡᱼᱟ᱾ ᱟᱫᱚ ᱮᱱᱠᱷᱟᱱ ᱜᱚᱢᱠᱮ, ᱱᱚᱜᱼᱚᱭ ᱟᱯᱮᱭᱟᱜ, ᱦᱮᱸ, ᱜᱚᱢᱠᱮ, ᱞᱟᱹᱭ ᱢᱮ᱾ ᱦᱮᱸ, ᱱᱚᱣᱟ ᱠᱚ ᱞᱟᱦᱟᱱᱛᱤ ᱞᱟᱹᱜᱤᱫ ᱜᱮ ᱟᱞᱮ ᱞᱮ ᱠᱟᱹᱢᱤ ᱠᱟᱱᱟ᱾ ᱮᱵᱚᱝ ᱚᱱᱟ 10 ᱫᱚᱯᱷᱟ ᱫᱟᱹᱵᱤ ᱵᱷᱤᱛᱨᱤ ᱨᱮ ᱱᱤᱭᱟᱹ ᱠᱚ ᱟᱭᱢᱟ ᱫᱟᱹᱵᱤ ᱜᱮ ᱤᱱᱠᱞᱩᱰ ᱦᱮᱱᱟᱜᱼᱟ᱾ ᱡᱮᱢᱚᱱ ᱥᱤᱠᱠᱷᱟ ᱠᱷᱮᱛᱨᱮ ᱦᱚᱸ ᱡᱟᱛᱮ ᱟᱹᱫᱤᱵᱟᱹᱥᱤ ᱠᱚ ᱜᱤᱫᱽᱨᱟᱹ ᱠᱚ ᱡᱮᱢᱚᱱ ᱤᱭᱩᱱᱤᱵᱷᱟᱨᱥᱤᱴᱤ ᱨᱮ ᱯᱟᱲᱦᱟᱜ ᱞᱟᱹᱜᱤᱫ 5% ᱠᱳᱴᱟ ᱠᱚ ᱧᱟᱢ, ᱛᱟᱨᱯᱚᱨᱮ ᱪᱟᱹᱠᱨᱤ ᱠᱷᱮᱛᱨᱮ ᱨᱮ ᱚᱠᱟ ᱠᱚ ᱥᱚᱨᱠᱟᱨᱤ ᱪᱟᱹᱠᱨᱤ ᱦᱮᱱᱟᱜᱼᱟ, ᱚᱱᱟ ᱠᱚᱨᱮ ᱡᱟᱛᱮ 5% ᱠᱳᱴᱟ ᱠᱚ ᱧᱟᱢ᱾ ᱟᱫᱚ ᱚᱱᱟ ᱠᱳᱴᱟ ᱦᱚᱸ ᱢᱟᱡᱷᱠᱷᱟᱱ ᱨᱮᱠᱚ ᱩᱴᱷᱟᱹᱣ ᱞᱮᱫᱟ, ᱚᱱᱟ ᱚᱠᱟᱴᱟᱜ ᱛᱟᱦᱮᱸ ᱞᱮᱱᱟ᱾ ᱛᱟᱨᱯᱚᱨᱮ ᱟᱹᱫᱤᱵᱟᱹᱥᱤ ᱠᱚ ᱞᱟᱹᱜᱤᱫ ᱚᱠᱟᱴᱟᱜ ᱠᱟᱞᱪᱟᱨᱟᱞ ᱮᱠᱟᱰᱮᱢᱤ ᱦᱮᱱᱟᱜ, ᱚᱱᱟ ᱠᱚᱨᱮ ᱡᱟᱛᱮ ᱟᱹᱫᱤᱵᱟᱹᱥᱤ ᱜᱮ ᱱᱤᱭᱳᱜᱽ ᱠᱚ ᱧᱟᱢ, ᱱᱚᱝᱠᱟ ᱟᱞᱮᱭᱟᱜ ᱟᱭᱢᱟ ᱫᱟᱹᱵᱤ ᱠᱚ ᱦᱮᱱᱟᱜ᱾ ᱛᱟᱨᱯᱚᱨᱮ ᱚᱠᱟ ᱠᱚ ᱠᱷᱟᱥ ᱡᱚᱢᱤ, ᱟᱹᱫᱤᱵᱟᱹᱥᱤᱭᱟᱜ ᱡᱚᱢᱤ, ᱡᱮᱢᱚᱱ ᱟᱯᱮᱭᱟᱜ ᱵᱟᱰᱟᱭ ᱦᱮᱱᱟᱜᱼᱟ ᱛᱚ ᱦᱚᱭᱛᱳ ᱡᱮ 1965 ᱨᱮ ᱚᱠᱟᱴᱟᱜ ᱮᱱᱤᱢᱤ ᱯᱨᱚᱯᱟᱨᱴᱤ ᱮᱠᱴ ᱦᱩᱭ ᱞᱮᱱᱟ, ᱚᱱᱟ ᱠᱚ ᱡᱚᱢᱤ ᱟᱹᱫᱤᱵᱟᱹᱥᱤ ᱠᱚᱣᱟᱜ ᱟᱭᱢᱟ ᱠᱷᱟᱥ ᱠᱷᱚᱛᱤᱭᱟᱱ ᱨᱮ ᱪᱟᱞᱟᱣ ᱠᱟᱱᱟ ᱯᱚᱨᱚᱵᱚᱨᱛᱤ ᱛᱮ 1971 ᱯᱚᱨ᱾ ᱛᱟᱨᱯᱚᱨᱮ ᱦᱩᱭᱩᱜ ᱠᱟᱱᱟ ᱡᱮ ᱯᱷᱚᱨᱮᱥᱴ ᱨᱟᱭᱤᱴ ᱮᱠᱴ ᱚᱠᱟᱴᱟᱜ ᱦᱮᱱᱟᱜᱼᱟ, ᱚᱱᱟ ᱢᱟᱫᱽᱫᱷᱚᱢᱮ ᱦᱚᱸ ᱟᱹᱫᱤᱵᱟᱹᱥᱤ ᱠᱚᱣᱟᱜ ᱟᱭᱢᱟ ᱡᱚᱢᱤ ᱜᱮ ᱠᱷᱟᱥ ᱠᱷᱚᱛᱤᱭᱟᱱ ᱨᱮ ᱚᱱᱛᱚᱨᱵᱷᱩᱠᱛᱚ ᱟᱠᱟᱫᱟ ᱥᱚᱨᱠᱟᱨ᱾ ᱱᱤᱭᱟᱹ ᱠᱚ ᱡᱟᱛᱮ ᱟᱹᱫᱤᱵᱟᱹᱥᱤ ᱠᱚᱠᱚ ᱧᱟᱢ, ᱱᱚᱣᱟ ᱠᱚ ᱞᱟᱹᱜᱤᱫ ᱜᱮ ᱟᱞᱮ ᱞᱮ ᱱᱚᱰᱮ ᱵᱤᱵᱷᱤᱱᱱᱚ ᱢᱟᱫᱽᱫᱷᱚᱢ ᱛᱮ ᱞᱚᱵᱤ ᱮᱰᱵᱷᱳᱠᱮᱥᱤ ᱞᱮ ᱠᱚᱨᱟᱣ ᱮᱫᱟ, ᱵᱤᱵᱷᱤᱱᱱᱚ ᱥᱚᱢᱚᱭ ᱠᱚᱢᱯᱞᱮᱱ ᱞᱮ ᱞᱚᱡᱽ ᱮᱫᱟ, ᱱᱤᱭᱟᱹ ᱠᱚ ᱟᱞᱮ ᱞᱮ ᱠᱟᱹᱢᱤᱭᱮᱫᱟ᱾ ᱟᱨ ᱚᱠᱟ ᱠᱚ ᱱᱚᱜᱼᱚᱭ ᱱᱟᱦᱟᱪᱟᱨ ᱦᱩᱭᱩᱜ ᱠᱟᱱᱟ, ᱚᱱᱟ ᱨᱤᱯᱤᱴ ᱮᱠᱥᱚᱱ ᱠᱟᱠᱷᱟᱱᱟᱜ ᱛᱮ ᱚᱸᱰᱮ ᱟᱞᱮ ᱢᱤᱫᱴᱮᱡ ᱦᱚᱭᱛᱳ ᱥᱟᱛᱷᱮ ᱥᱟᱛᱷᱮ ᱢᱟᱱᱚᱵ ᱵᱚᱱᱫᱷᱚᱱ ᱥᱮ ᱯᱨᱚᱛᱤᱵᱟᱫ ᱥᱚᱢᱟᱵᱮᱥ ᱠᱚᱨᱟᱣ ᱠᱟᱛᱮ ᱱᱤᱭᱟᱹ ᱠᱚ ᱚᱸᱰᱮᱱ ᱠᱚ ᱚᱠᱚᱭ ᱞᱳᱠᱟᱞ ᱯᱨᱚᱥᱟᱥᱚᱱ ᱦᱮᱱᱟᱜ ᱠᱚᱣᱟ, ᱦᱚᱭᱛᱳ ᱩᱯᱚᱡᱮᱞᱟ ᱱᱤᱨᱵᱟᱦᱤ ᱚᱯᱷᱤᱥᱟᱨ ᱥᱮ ᱰᱮᱯᱩᱴᱤ ᱠᱚᱢᱤᱥᱚᱱᱟᱨ, ᱱᱩᱠᱩ ᱟᱞᱮ ᱵᱤᱵᱷᱤᱱᱱᱚ ᱥᱚᱢᱚᱭ ᱥᱢᱟᱨᱚᱠ ᱞᱤᱯᱤ ᱞᱮ ᱮᱢ ᱠᱚ ᱠᱟᱱᱟ᱾ ᱛᱟᱨᱯᱚᱨᱮ ᱦᱩᱭᱩᱜ ᱠᱟᱱᱟ ᱡᱮ ᱵᱤᱵᱷᱟᱜᱤᱭᱚ ᱠᱚᱢᱤᱥᱚᱱᱟᱨ ᱚᱠᱚᱭ ᱠᱚ ᱦᱮᱱᱟᱜ ᱠᱚ, ᱱᱩᱠᱩ ᱢᱟᱫᱽᱫᱷᱚᱢ ᱛᱮᱦᱚᱸ ᱟᱞᱮ ᱚᱠᱚᱭ ᱱᱚᱰᱮ PM ᱮ ᱛᱟᱦᱮᱸ ᱞᱮᱱᱟ, ᱱᱚᱝᱠᱟ ᱟᱭᱢᱟ ᱫᱷᱚᱨᱚᱱᱮᱨ ᱥᱢᱟᱨᱚᱠ ᱞᱤᱯᱤ ᱞᱮ ᱮᱢ ᱠᱟᱫᱟ ᱟᱞᱮ ᱵᱤᱵᱷᱤᱱᱱᱚ ᱥᱚᱢᱚᱭ, ᱡᱟᱛᱮ ᱥᱩᱨᱟᱦᱟ ᱞᱮ ᱧᱟᱢ᱾ ᱚᱱᱟ ᱪᱷᱟᱲᱟ ᱦᱚᱸ ᱚᱠᱟᱴᱟᱜ ᱱᱚᱰᱮ ᱦᱮᱱᱟᱜᱼᱟ ᱡᱮ ᱱᱮᱥᱱᱟᱞ ᱦᱤᱭᱩᱢᱮᱱ ᱨᱟᱭᱤᱴᱥ ᱠᱚᱢᱤᱥᱚᱱ, ᱱᱚᱣᱟ ᱠᱚ ᱨᱮᱦᱚᱸ ᱟᱞᱮ ᱵᱤᱵᱷᱤᱱᱱᱚ ᱥᱚᱢᱚᱭ ᱠᱚᱢᱯᱞᱮᱱ ᱞᱮ ᱞᱚᱡᱽ ᱠᱟᱫᱟ, ᱡᱟᱛᱮ ᱟᱹᱫᱤᱵᱟᱹᱥᱤ ᱠᱚ ᱥᱩᱨᱟᱦᱟ ᱠᱚ ᱧᱟᱢ᱾ ᱮᱱᱠᱷᱟᱱ ᱜᱚᱢᱠᱮ, ᱱᱚᱜᱼᱚᱭ ᱟᱯᱮᱭᱟᱜ ᱡᱟᱦᱟᱸ ᱡᱟᱛᱤᱭᱚ ᱟᱹᱫᱤᱵᱟᱹᱥᱤ ᱯᱚᱨᱤᱥᱚᱫ ᱯᱟᱦᱴᱟ ᱠᱷᱚᱱ ᱡᱟᱦᱟᱸ 10 ᱯᱚᱭᱮᱱᱴ ᱡᱟᱦᱟᱸ ᱫᱟᱹᱵᱤ ᱢᱮᱱᱟᱜ ᱛᱟᱯᱮᱭᱟ, 10 ᱫᱚᱯᱷᱟ ᱫᱟᱹᱵᱤ, ᱚᱱᱟ ᱫᱟᱹᱵᱤ ᱠᱚ ᱢᱤᱫᱴᱤᱝ ᱦᱚᱸ ᱫᱟᱹᱵᱤ ᱢᱤᱫᱴᱤᱝ ᱦᱚᱸ ᱯᱩᱨᱟᱹᱣ ᱟᱠᱟᱱ ᱛᱟᱯᱮᱭᱟ? ᱯᱨᱚᱥᱟᱥᱚᱱ ᱯᱟᱦᱴᱟ ᱠᱷᱚᱱ ᱢᱤᱫᱴᱟᱝ ᱦᱚᱸ ᱫᱟᱹᱵᱤ ᱠᱚ ᱮᱞᱟᱣ ᱟᱠᱟᱫᱟ? ᱟᱥᱚᱞᱮ ᱱᱚᱣᱟ ᱠᱚ ᱫᱟᱹᱵᱤ ᱟᱞᱮᱭᱟᱜ ᱛᱟᱦᱮᱸ ᱠᱟᱱᱟ ᱡᱮ 1993 ᱥᱟᱞ ᱠᱷᱚᱱ ᱟᱞᱮ ᱞᱮ ᱨᱚᱲ ᱟᱹᱜᱩᱭᱮᱫᱟ, ᱢᱮᱱ ᱟᱹᱜᱩᱭᱮᱫᱟ ᱞᱮ, ᱮᱵᱚᱝ ᱵᱤᱵᱷᱤᱱᱱᱚ ᱥᱚᱢᱚᱭ ᱩᱱᱠᱩ ᱠᱚ ᱢᱮᱱ ᱠᱟᱫᱟ ᱠᱚ, ᱯᱚᱞᱤᱴᱤᱠᱟᱞ ᱯᱟᱨᱴᱤ ᱠᱚ ᱛᱟᱦᱮᱱ ᱵᱤᱵᱷᱤᱱᱱᱚ, ᱡᱮᱢᱚᱱ ᱵᱟᱝᱞᱟᱫᱮᱥ ᱟᱣᱟᱢᱤ ᱞᱤᱜᱽ ᱮ ᱛᱟᱦᱮᱸ ᱞᱮᱱᱟ, ᱵᱤᱜᱚᱛᱚ ᱠᱚᱭᱮᱠ ᱴᱟᱨᱢ ᱠᱷᱚᱱ ᱩᱱᱤ ᱦᱩᱭᱩᱜ ᱠᱟᱱᱟ ᱡᱮ ᱚᱠᱟᱴᱟᱜ ᱱᱤᱨᱵᱟᱪᱚᱱᱤ ᱢᱮᱱᱤᱯᱷᱮᱥᱴᱳ ᱛᱟᱦᱮᱸ ᱞᱮᱱ, ᱚᱸᱰᱮ ᱩᱱᱤ ᱢᱮᱱᱥᱚᱱ ᱞᱮᱫᱟ ᱡᱮ ᱡᱩᱫᱤ ᱠᱷᱚᱢᱚᱛᱟ ᱨᱮᱠᱚ ᱪᱟᱞᱟᱣ ᱞᱮᱱᱠᱷᱟᱡ ᱟᱹᱫᱤᱵᱟᱹᱥᱤ ᱠᱚ ᱞᱟᱹᱜᱤᱫ ᱚᱠᱟᱴᱟᱜ ᱟᱞᱮ ᱞᱮ ᱠᱷᱚᱡᱽ ᱞᱮᱱ ᱡᱮ ᱯᱨᱤᱛᱷᱚᱠ ᱵᱷᱩᱢᱤ ᱠᱚᱢᱤᱥᱚᱱ, ᱯᱨᱤᱛᱷᱚᱠ ᱢᱚᱱᱛᱨᱚᱱᱟᱞᱚᱭ, ᱱᱚᱣᱟ ᱠᱚᱠᱚ ᱮᱢᱚᱜᱼᱟ, ᱞᱮᱠᱤᱱ ᱱᱤᱛ ᱯᱚᱨᱡᱚᱱᱛᱚ ᱩᱱᱠᱩ ᱵᱟᱠᱚ ᱵᱟᱥᱛᱚᱵᱟᱭᱚᱱ ᱠᱟᱫᱟ᱾ ᱮᱵᱚᱝ ᱱᱚᱝᱠᱟ ᱟᱨᱦᱚᱸ ᱮᱴᱟᱜ ᱠᱚ ᱯᱚᱞᱤᱴᱤᱠᱟᱞ ᱯᱟᱨᱴᱤ ᱠᱚ ᱦᱮᱱᱟᱜ ᱠᱚ, ᱡᱮᱢᱚᱱ ᱵᱤᱵᱷᱤᱱᱱᱚ ᱵᱟᱢ ᱥᱚᱝᱜᱚᱴᱷᱚᱱ, ᱩᱱᱠᱩ ᱠᱚ ᱢᱮᱱᱥᱚᱱ ᱞᱮᱫᱟ, ᱠᱤᱱᱛᱩ ᱱᱤᱛ ᱯᱚᱨᱡᱚᱱᱛᱚ ᱩᱱᱠᱩ ᱦᱚᱸ ᱡᱮᱦᱮᱛᱩ ᱜᱚᱛᱚᱵᱟᱨ ᱩᱱᱠᱩ ᱮᱞᱟᱭᱮᱱᱥ ᱠᱚ ᱛᱟᱦᱮᱸ ᱠᱟᱱᱟ ᱥᱚᱨᱠᱟᱨ ᱨᱮ, ᱩᱱᱠᱩ ᱦᱚᱸ ᱱᱚᱝᱠᱟᱱᱟᱜ ᱠᱟᱛᱷᱟ ᱛᱤᱱ ᱥᱚᱢᱚᱭ ᱠᱷᱚᱢᱚᱛᱟ ᱨᱮᱠᱚ ᱪᱟᱞᱟᱣ ᱠᱟᱱᱟ ᱩᱱ ᱥᱚᱢᱚᱭ, ᱟᱨ ᱱᱚᱣᱟ ᱠᱚ ᱠᱟᱛᱷᱟ ᱯᱟᱨᱞᱟᱢᱮᱱᱴ ᱨᱮᱦᱚᱸ ᱵᱟᱠᱚ ᱨᱚᱲ ᱨᱟᱠᱟᱵ ᱠᱟᱫᱟ, ᱥᱮ ᱱᱤᱭᱟᱹ ᱠᱚ ᱟᱞᱮ ᱠᱚ ᱚᱠᱟ ᱠᱚ ᱫᱟᱹᱵᱤ ᱞᱮ ᱨᱟᱠᱟᱵ ᱠᱟᱜ, ᱟᱠᱚ ᱠᱚ ᱤᱱᱠᱞᱩᱰ ᱞᱮᱫ ᱠᱚᱣᱟ ᱱᱤᱨᱵᱟᱪᱚᱱᱤ ᱢᱮᱱᱤᱯᱷᱮᱥᱴᱳ ᱨᱮ, ᱱᱚᱣᱟ ᱵᱟᱠᱚ ᱵᱟᱥᱛᱚᱵᱟᱭᱚᱱ ᱠᱟᱫᱟ᱾ ᱮᱠᱟᱞ ᱛᱮᱜᱮ᱾ ᱮᱱᱠᱷᱟᱱ ᱜᱚᱢᱠᱮ, ᱟᱭᱢᱟ ᱥᱟᱨᱦᱟᱣ ᱜᱚᱢᱠᱮ, ᱟᱞᱮ ᱦᱚᱸᱞᱮ ᱪᱮᱥᱴᱟᱭᱟ ᱴᱨᱟᱭᱤᱵᱽ ᱴᱤᱵᱷᱤ ᱯᱟᱦᱴᱟ ᱠᱷᱚᱱ ᱟᱯᱮᱭᱟᱜ ᱱᱚᱣᱟ ᱨᱤᱯᱳᱨᱴ ᱠᱚ ᱟᱯᱰᱮᱴ ᱤᱫᱤᱭᱟᱞᱮ ᱟᱨ ᱞᱮ ᱯᱟᱥᱱᱟᱣᱟ ᱜᱚᱴᱟ ᱜᱮ, ᱡᱟᱛᱮ ᱜᱚᱴᱟ ᱜᱮ ᱱᱚᱣᱟ ᱥᱚᱱᱫᱮᱥ ᱪᱟᱞᱟᱜᱼᱟ ᱟᱨ ᱥᱟᱱᱟᱢ ᱠᱚᱜᱮ ᱡᱟᱛᱮ ᱠᱚ ᱵᱟᱲᱟᱭᱟᱠᱚ ᱡᱮ ᱵᱟᱝᱞᱟᱫᱮᱥ ᱨᱮ ᱟᱹᱫᱤᱵᱟᱹᱥᱤ ᱠᱚ ᱪᱮᱫ ᱞᱮᱠᱟᱛᱮ ᱢᱮᱱᱟᱜ ᱟᱠᱟᱫ ᱠᱚᱣᱟ ᱟᱨ ᱡᱟᱛᱮ ᱩᱱᱠᱩ ᱦᱚᱸ ᱥᱞᱳᱜᱟᱱ ᱠᱚ ᱨᱮᱡᱽ ᱟᱠᱚ, ᱡᱟᱛᱮ ᱟᱠᱚ ᱦᱚᱸ ᱟᱠᱚᱣᱟᱜ ᱠᱟᱛᱷᱟ ᱠᱚ ᱨᱟᱠᱟᱵ ᱫᱟᱲᱮᱭᱟᱜᱼᱟ ᱟᱨ ᱵᱟᱝᱞᱟᱫᱮᱥ ᱨᱮᱱ ᱟᱹᱫᱤᱵᱟᱹᱥᱤ ᱠᱚᱣᱟᱜ ᱦᱚᱠ ᱤᱫᱤ ᱠᱟᱛᱮ ᱡᱟᱛᱮ ᱠᱟᱛᱷᱟ ᱠᱚ ᱢᱮᱱ ᱫᱟᱲᱮᱭᱟᱜᱼᱟ᱾ ᱟᱭᱢᱟ ᱥᱟᱨᱦᱟᱣ ᱜᱚᱢᱠᱮ ᱤᱧ ᱥᱟᱞᱟᱜ ᱡᱚᱯᱲᱟᱣ ᱞᱟᱹᱜᱤᱫ ᱛᱮ᱾ ᱟᱭᱢᱟ ᱥᱟᱨᱦᱟᱣ ᱟᱞᱮ ᱯᱟᱦᱴᱟ ᱠᱷᱚᱱ ᱦᱚᱸ, ᱴᱨᱟᱭᱤᱵᱽ ᱴᱤᱵᱷᱤ ᱨᱮᱱ ᱟᱯᱮ ᱠᱚ ᱦᱮᱱᱟᱜ ᱠᱚ ᱯᱮ ᱠᱚᱨᱢᱚᱠᱚᱨᱛᱟ ᱠᱚ ᱮᱵᱚᱝ ᱦᱩᱭᱩᱜ ᱠᱟᱱᱟ ᱡᱮ ᱚᱠᱚᱭ ᱠᱚ ᱫᱚᱨᱥᱚᱠ ᱟᱞᱮᱭᱟᱜ ᱠᱟᱛᱷᱟ ᱯᱮ ᱧᱮᱞᱮᱫ, ᱡᱚᱛᱚ ᱜᱮ ᱟᱭᱢᱟ ᱟᱭᱢᱟ ᱥᱟᱨᱦᱟᱣ, ᱡᱚᱦᱟᱨ᱾ ᱥᱟᱨᱦᱟᱣ ᱜᱚᱢᱠᱮ᱾ ᱮᱱᱠᱷᱟᱱ ᱱᱤᱭᱟᱹ ᱞᱟᱦᱟ ᱦᱚᱸ ᱵᱟᱝᱞᱟᱫᱮᱥ ᱨᱮ ᱟᱹᱫᱤᱵᱟᱹᱥᱤ ᱪᱮᱛᱟᱱ ᱱᱟᱦᱟᱪᱟᱨ ᱧᱮᱞ ᱧᱟᱢ ᱟᱠᱟᱱᱟ᱾ ᱨᱮᱯ, ᱢᱟᱨᱰᱟᱨ ᱞᱮᱠᱟᱱ ᱜᱷᱚᱴᱚᱱ ᱦᱩᱭ ᱟᱠᱟᱱᱟ ᱟᱹᱫᱤᱵᱟᱹᱥᱤ ᱠᱚ ᱪᱮᱛᱟᱱ ᱨᱮ, ᱮᱱᱛᱮ ᱨᱮᱦᱚᱸ ᱵᱤᱪᱟᱹᱨ ᱵᱟᱝ ᱠᱚ ᱧᱟᱢ ᱟᱠᱟᱫᱟ᱾ ᱰᱮᱴᱟ ᱞᱮᱠᱟᱛᱮ ᱵᱟᱲᱟᱭ ᱧᱟᱢᱚᱜ ᱠᱟᱱᱟ, ᱵᱟᱝᱞᱟᱫᱮᱥ ᱨᱮ ᱟᱹᱫᱤᱵᱟᱹᱥᱤ ᱠᱚᱣᱟᱜ ᱞᱮᱠᱷᱟ ᱢᱮᱱᱟᱜ ᱟᱠᱟᱫᱟ ᱯᱨᱟᱭ 5 ᱞᱟᱠᱷ ᱞᱮᱠᱟ᱾ ᱱᱚᱣᱟ ᱞᱮᱠᱷᱟ ᱟᱨᱦᱚᱸ ᱡᱟᱹᱥᱛᱤ ᱦᱩᱭ ᱫᱟᱲᱮᱭᱟᱜᱼᱟ᱾ ᱮᱱᱠᱷᱟᱱ ᱱᱤᱱᱟᱹᱜ ᱜᱟᱱ ᱟᱹᱫᱤᱵᱟᱹᱥᱤ ᱵᱟᱝᱞᱟᱫᱮᱥ ᱨᱮ ᱥᱩᱨᱚᱠᱠᱷᱤᱛᱚ ᱵᱟᱹᱱᱩᱜ ᱠᱚᱣᱟ, ᱟᱹᱰᱤ ᱦᱟᱞᱮ ᱰᱟᱞᱮ ᱨᱮ ᱢᱮᱱᱟᱜ ᱠᱚᱣᱟ᱾ ᱡᱚᱢᱤ ᱠᱚ ᱞᱩᱴ ᱦᱚᱪᱚᱜ ᱠᱟᱱᱟ, ᱱᱟᱦᱟᱪᱟᱨ ᱠᱚᱪᱞᱚᱱ ᱦᱚᱪᱚᱜ ᱠᱟᱱᱟ ᱠᱚ, ᱚᱫᱷᱤᱠᱟᱨ ᱵᱟᱝ ᱠᱚ ᱧᱟᱢ ᱮᱫᱟ, ᱵᱟᱧᱪᱟᱣ ᱨᱮᱱᱟᱜ ᱰᱟᱦᱟᱨ ᱜᱮ ᱟᱫᱚᱜ ᱠᱟᱱ ᱛᱟᱠᱚᱣᱟ᱾ ᱱᱚᱝᱠᱟ ᱦᱟᱞᱚᱛ ᱨᱮ ᱢᱮᱱᱟᱜ ᱟᱠᱟᱫ ᱠᱚᱣᱟ ᱚᱸᱰᱮ ᱵᱟᱝᱞᱟᱫᱮᱥ ᱨᱮᱱ ᱟᱹᱫᱤᱵᱟᱹᱥᱤ ᱠᱚ᱾ ᱩᱱᱠᱩᱣᱟᱜ ᱵᱤᱪᱟᱹᱨ ᱧᱟᱢ ᱞᱟᱹᱜᱤᱫ ᱛᱮ ᱵᱟᱝᱞᱟᱫᱮᱥ ᱨᱮ ᱡᱟᱛᱤᱭᱚ ᱟᱹᱫᱤᱵᱟᱹᱥᱤ ᱯᱚᱨᱤᱥᱚᱫᱽ ᱞᱮᱠᱟᱱ ᱜᱚᱱᱚᱴᱷᱚᱱ ᱦᱚᱸ ᱵᱮᱨᱮᱫ ᱟᱠᱟᱱᱟ, ᱢᱮᱱᱠᱷᱟᱱ ᱩᱱᱠᱩᱣᱟᱜ ᱚᱵᱷᱤᱡᱳᱜᱽ ᱫᱟᱹᱵᱤ ᱦᱚᱸ ᱵᱟᱝ ᱠᱚ ᱢᱟᱱᱟᱣ ᱮᱫᱟ ᱚᱸᱰᱮ ᱨᱮᱱ ᱯᱨᱚᱥᱟᱥᱚᱱ᱾ ᱚᱠᱟ ᱛᱮᱠᱚ ᱪᱟᱞᱟᱜᱼᱟ ᱮᱱᱠᱷᱟᱱ ᱵᱟᱝᱞᱟᱫᱮᱥ ᱨᱮᱱ ᱟᱹᱫᱤᱵᱟᱹᱥᱤ ᱠᱚ? ᱱᱤᱛ ᱦᱚᱸ ᱥᱟᱱᱟᱢ ᱫᱤᱥᱚᱢ ᱨᱮᱱ ᱟᱹᱫᱤᱵᱟᱹᱥᱤ ᱡᱩᱫᱤ ᱵᱟᱝ ᱠᱚ ᱡᱩᱢᱤᱫᱚᱜᱼᱟ, ᱮᱱᱠᱷᱟᱱ ᱟᱹᱫᱤᱵᱟᱹᱥᱤ ᱥᱚᱢᱟᱡᱽ ᱜᱮ ᱟᱫ ᱫᱟᱲᱮᱭᱟᱜᱼᱟ ᱢᱤᱫ ᱫᱤᱱ᱾ ᱱᱚᱝᱠᱟᱱ ᱯᱚᱨᱤᱥᱛᱷᱤᱛᱤ ᱦᱚᱸ ᱥᱮᱴᱮᱨ ᱫᱟᱲᱮᱭᱟᱜᱼᱟ᱾ ᱟᱨ ᱢᱤᱫ ᱫᱷᱟᱣ ᱤᱧ ᱞᱟᱹᱭᱫᱟ, ᱱᱚᱣᱟ ᱡᱟᱦᱟᱸ ᱢᱟᱭᱱᱚᱨᱤᱴᱤ ᱵᱚᱱ ᱧᱮᱞ ᱮᱫᱟ, ᱵᱟᱝᱞᱟᱫᱮᱥ ᱨᱮ ᱡᱟᱦᱟᱸᱭ ᱢᱟᱭᱱᱚᱨᱤᱴᱤ ᱢᱮᱱᱟᱜ ᱠᱚᱣᱟ, ᱱᱚᱣᱟ ᱢᱟᱭᱱᱚᱨᱤᱴᱤ ᱨᱮᱱᱟᱜ ᱯᱟᱨᱥᱮᱱᱴᱮᱡᱽ ᱠᱟᱱᱟ᱾ ᱱᱤᱭᱟᱹ ᱞᱟᱦᱟ ᱦᱚᱸ ᱡᱟᱦᱟᱸ ᱢᱤᱫᱴᱟᱝ ᱮᱯᱤᱥᱳᱰ ᱨᱮᱞᱮ ᱩᱫᱩᱜ ᱞᱮᱫᱟ, ᱱᱤᱭᱟᱹ ᱫᱷᱟᱣ ᱦᱚᱸᱞᱮ ᱩᱫᱩᱜ ᱮᱫᱟ, ᱡᱟᱦᱟᱸ ᱢᱟᱭᱱᱚᱨᱤᱴᱤ ᱢᱮᱱᱟᱜ ᱟᱠᱟᱫ ᱠᱚᱣᱟ, ᱚᱸᱰᱮ ᱢᱟᱭᱱᱚᱨᱤᱴᱤ ᱢᱩᱫᱽᱨᱮ ᱥᱟᱱᱛᱟᱲ ᱢᱮᱱᱟᱜ ᱟᱠᱟᱫ ᱠᱚᱣᱟ 7.82 ᱯᱟᱨᱥᱮᱱᱴᱮᱡᱽ᱾ ᱟᱨᱦᱚᱸ ᱮᱴᱟᱜ ᱢᱟᱭᱱᱚᱨᱤᱴᱤ ᱢᱮᱱᱟᱜ ᱟᱠᱟᱫ ᱠᱚᱣᱟ, ᱡᱟᱦᱟᱸ ᱫᱚ ᱳᱨᱟᱣ ᱢᱟᱭᱱᱚᱨᱤᱴᱤ, ᱩᱱᱠᱩ ᱦᱚᱸ ᱳᱭᱮᱥᱴ ᱵᱮᱝᱜᱚᱞ, ᱡᱷᱟᱲᱠᱷᱚᱸᱰ ᱥᱮᱫ ᱠᱷᱚᱱ ᱜᱮᱠᱚ ᱪᱟᱞᱟᱣ ᱠᱟᱱᱟ ᱠᱚ, 5.20 ᱯᱟᱨᱥᱮᱱᱴᱮᱡᱽ ᱢᱮᱱᱟᱜ ᱟᱠᱟᱫ ᱠᱚᱣᱟ᱾ ᱜᱟᱨᱳ ᱢᱮᱱᱟᱜ ᱟᱠᱟᱫ ᱠᱚᱣᱟ 4.66 ᱯᱟᱨᱥᱮᱱᱴᱮᱡᱽ᱾ ᱟᱨᱦᱚᱸ ᱢᱮᱱᱟᱜ ᱟᱠᱟᱫ ᱠᱚᱣᱟ ᱢᱩᱱᱰᱟ, ᱚᱸᱰᱮ ᱢᱮᱱᱟᱜ ᱟᱠᱟᱫ ᱠᱚᱣᱟ 3.65 ᱯᱟᱨᱥᱮᱱᱴᱮᱡᱽ᱾ ᱚᱱᱠᱟᱜᱮ ᱟᱨᱦᱚᱸ ᱮᱴᱟᱜ ᱢᱟᱭᱱᱚᱨᱤᱴᱤ ᱢᱮᱱᱟᱜ ᱟᱠᱟᱫ ᱠᱚᱣᱟ, ᱵᱟᱨᱢᱚᱱ ᱢᱮᱱᱟᱜ ᱟᱠᱟᱫ ᱠᱚᱣᱟ 2.71 ᱯᱟᱨᱥᱮᱱᱴᱮᱡᱽ᱾ ᱟᱨ ᱚᱱᱠᱟᱜᱮ ᱡᱟᱦᱟᱸᱭ ᱢᱚᱱᱤᱯᱩᱨᱤ 1.39 ᱯᱟᱨᱥᱮᱱᱴᱮᱡᱽ ᱚᱸᱰᱮ ᱢᱟᱭᱱᱚᱨᱤᱴᱤ ᱵᱟᱝᱞᱟᱫᱮᱥ ᱨᱮ᱾ ᱠᱩᱲᱢᱤ ᱢᱟᱦᱟᱛᱚ ᱦᱚᱸ ᱚᱸᱰᱮ ᱢᱮᱱᱟᱜ ᱟᱠᱟᱫ ᱠᱚᱣᱟ, ᱠᱤᱪᱷᱩᱜᱟᱱ ᱠᱩᱲᱢᱤ ᱢᱟᱦᱟᱛᱚ ᱢᱮᱱᱟᱜ ᱟᱠᱟᱫ ᱠᱚᱣᱟ, 1.17 ᱯᱟᱨᱥᱮᱱᱴᱮᱡᱽ ᱩᱱᱠᱩᱣᱟᱜ ᱞᱮᱠᱷᱟ ᱢᱮᱱᱟᱜ ᱟᱠᱟᱫᱟ ᱢᱟᱭᱱᱚᱨᱤᱴᱤ ᱢᱩᱫᱽᱨᱮ᱾ ᱟᱨ ᱟᱫᱟᱨᱥ ᱢᱮᱱᱟᱜ ᱠᱚᱣᱟ 11 ᱠᱷᱚᱱ 13 ᱯᱟᱨᱥᱮᱱᱴᱮᱡᱽ ᱟᱫᱟᱨᱥ ᱢᱮᱱᱟᱜ ᱟᱠᱟᱫ ᱠᱚᱣᱟ᱾ ᱪᱟᱠᱢᱟ ᱡᱚᱛᱚ ᱠᱷᱚᱱ ᱢᱟᱨᱟᱝ ᱢᱟᱭᱱᱚᱨᱤᱴᱤ ᱠᱟᱱᱟ ᱠᱚ ᱚᱸᱰᱮ, 29.29 ᱯᱟᱨᱥᱮᱱᱴᱮᱡᱽ ᱪᱟᱠᱢᱟ ᱢᱮᱱᱟᱜ ᱟᱠᱟᱫ ᱠᱚᱣᱟ᱾ ᱟᱨ ᱤᱱᱟᱹ ᱯᱚᱨᱮ ᱜᱮ ᱢᱮᱱᱟᱜ ᱟᱠᱟᱫ ᱠᱚᱣᱟ ᱢᱟᱨᱣᱟ, 13.59 ᱯᱟᱨᱥᱮᱱᱴᱮᱡᱽ ᱢᱟᱨᱣᱟ ᱵᱟᱝᱞᱟᱫᱮᱥ ᱨᱮ ᱢᱮᱱᱟᱜ ᱟᱠᱟᱫ ᱠᱚᱣᱟ᱾ ᱤᱱᱟᱹ ᱯᱚᱨᱮ ᱜᱮ ᱢᱮᱱᱟᱜ ᱠᱚᱣᱟ ᱛᱨᱤᱯᱩᱨᱤ, ᱛᱨᱤᱯᱩᱨᱤ ᱢᱮᱱᱟᱜ ᱠᱚᱣᱟ 9.49 ᱯᱟᱨᱥᱮᱱᱴᱮᱡᱽ᱾ ᱟᱨ ᱤᱱᱟᱹ ᱯᱚᱨᱮ ᱜᱮ ᱢᱮᱱᱟᱜ ᱟᱠᱟᱫ ᱠᱚᱣᱟ ᱡᱚᱛᱚ ᱠᱷᱚᱱ ᱢᱟᱨᱟᱝ ᱢᱟᱭᱱᱚᱨᱤᱴᱤ ᱞᱮᱠᱟᱛᱮ ᱱᱩᱠᱩ ᱯᱮᱭᱟ ᱢᱟᱭᱱᱚᱨᱤᱴᱤ ᱯᱚᱨᱮ ᱜᱮ ᱥᱟᱱᱛᱟᱲ ᱢᱟᱭᱱᱚᱨᱤᱴᱤ 7.82 ᱯᱟᱨᱥᱮᱱᱴᱮᱡᱽ, ᱤᱱᱟᱹ ᱯᱚᱨᱮ ᱳᱨᱟᱣ 5.20 ᱯᱟᱨᱥᱮᱱᱴᱮᱡᱽ᱾